ᱱᱚᱣᱟ ᱨᱳᱰ ᱛᱤᱱᱨᱮ ᱛᱟᱦᱮᱸ ᱠᱟᱱᱟ, ᱱᱚᱰᱮ ᱠᱷᱚᱱ ᱵᱟᱨᱚᱢᱟᱹᱥᱤᱭᱟᱹ ᱨᱚᱜᱷᱩᱱᱟᱛᱷᱯᱩᱨ, ᱛᱟᱦᱞᱮ ᱨᱳᱰ ᱫᱚ ᱟᱹᱰᱤ ᱩᱵᱟᱹᱲ ᱠᱷᱟᱵᱟᱲ ᱛᱟᱦᱮᱸ ᱠᱟᱱᱟ᱾ ᱟᱡᱟᱫᱤ ᱞᱟᱦᱟ ᱨᱮᱱᱟᱜ ᱠᱟᱛᱷᱟᱧ ᱞᱟᱹᱭᱟᱢ ᱠᱟᱱᱟ ᱱᱚᱣᱟ ᱫᱚ᱾ ᱛᱟᱦᱞᱮ ᱛᱤᱱᱨᱮ ᱤᱝᱨᱮᱡᱽ ᱠᱚ ᱞᱟᱹᱲᱦᱟᱹᱭ ᱠᱟᱱᱟ, ᱛᱟᱦᱞᱮ ᱩᱱᱠᱩ ᱫᱚ ᱥᱮᱛᱟᱜ ᱠᱷᱚᱱ ᱟᱹᱭᱩᱵ ᱫᱷᱟᱹᱨᱤᱡ ᱞᱟᱞ ᱦᱮᱢᱵᱨᱚᱢ, ᱯᱟᱹᱭᱠᱟᱹ ᱦᱮᱢᱵᱨᱚᱢ, ᱵᱟᱹᱲᱭᱟᱹᱲ ᱦᱮᱢᱵᱨᱚᱢ ᱠᱚ ᱥᱮᱸᱫᱽᱨᱟᱭᱮᱫ ᱠᱚ ᱛᱟᱦᱮᱸᱜᱼᱟ᱾ ᱛᱤᱱᱨᱮ ᱱᱚᱰᱮ ᱠᱚ ᱤᱭᱟᱹ ᱠᱮᱫᱟ, ᱦᱟᱱᱛᱮ ᱠᱷᱚᱡ ᱠᱚ ᱫᱟᱹᱲᱮᱫ ᱛᱟᱦᱮᱸᱜᱼᱟ, ᱦᱟᱱᱛᱮ ᱠᱷᱚᱡ ᱱᱩᱠᱩ ᱠᱚ ᱦᱤᱡᱩᱜ ᱠᱟᱱ ᱛᱟᱦᱮᱸᱜᱼᱟ᱾ ᱟᱨ ᱱᱚᱰᱮ ᱦᱟᱸᱰᱮ ᱠᱷᱚᱡ ᱠᱚ ᱦᱤᱡᱩᱜ ᱠᱟᱱ ᱛᱟᱦᱮᱸᱜ, ᱟᱞᱮ ᱫᱷᱟᱱᱵᱟᱥᱟ ᱤᱧᱟᱹᱜ ᱟᱛᱳ ᱫᱚ ᱢᱤᱫᱴᱮᱡ ᱰᱩᱝᱨᱤ ᱯᱚᱧᱪᱟᱭᱮᱛ ᱵᱷᱚᱵᱚᱱ, ᱚᱱᱟ ᱫᱚ ᱤᱧᱤᱧ ᱵᱮᱱᱟᱣ ᱟᱠᱟᱫᱟ᱾ ᱚᱱᱟ ᱯᱚᱧᱪᱟᱭᱮᱛ ᱵᱷᱚᱵᱚᱱ ᱟᱲᱮ ᱰᱩᱝᱨᱤ ᱦᱮᱱᱟᱜᱼᱟ᱾ ᱱᱤᱛ ᱪᱟᱞᱟᱣ ᱠᱟᱛᱮᱧ ᱩᱫᱩᱜ ᱟᱢᱟ ᱦᱟᱸᱜ᱾ ᱞᱟᱹᱴᱩ ᱞᱟᱹᱴᱩ ᱫᱷᱤᱨᱤ ᱦᱮᱱᱟᱜᱼᱟ, ᱚᱱᱟ ᱫᱚ ᱞᱟᱹᱴᱩ ᱞᱟᱹᱴᱩ ᱫᱷᱤᱨᱤ᱾ ᱦᱮᱸ, ᱚᱱᱟ ᱫᱷᱤᱨᱤ ᱫᱚᱠᱚ ᱮᱥᱮᱫ ᱠᱟᱜ ᱛᱟᱦᱮᱸᱜᱼᱟ ᱱᱩᱠᱩ, ᱡᱮᱢᱚᱱ ᱤᱝᱨᱮᱡᱽ ᱠᱚ ᱦᱟᱱᱛᱮ ᱠᱷᱚᱡ ᱨᱟᱱᱤᱥᱚᱨ ᱨᱮ ᱦᱮᱱᱟᱜ ᱠᱚᱣᱟ, ᱡᱮᱢᱚᱱ ᱟᱞᱚ ᱠᱚ ᱦᱤᱡᱩᱜ᱾ ᱡᱚᱦᱟᱨ ᱜᱮ ᱥᱟᱱᱟᱢ ᱠᱚ᱾ ᱛᱮᱦᱮᱧ ᱟᱵᱚ ᱵᱚᱱ ᱦᱮᱡ ᱟᱠᱟᱱᱟ ᱵᱷᱟᱨᱚᱛ ᱥᱟᱹᱫᱷᱤᱱ ᱞᱟᱹᱲᱦᱟᱹᱭ ᱨᱮ ᱡᱚᱯᱲᱟᱣ ᱛᱟᱦᱮᱸ ᱠᱟᱱ ᱯᱟᱹᱭᱠᱟᱹ ᱢᱩᱨᱢᱩᱣᱟᱜ ᱚᱲᱟᱜ ᱛᱮ᱾ ᱢᱮᱱᱠᱷᱟᱱ ᱟᱵᱚ ᱵᱚᱱ ᱧᱮᱞ ᱟᱠᱟᱫᱟ, ᱟᱹᱰᱤ ᱟᱭᱢᱟ ᱯᱩᱛᱷᱤ ᱯᱚᱛᱚᱵ ᱨᱮᱜᱮ ᱥᱮ ᱱᱟᱜᱟᱢ ᱥᱟᱠᱟᱢ ᱨᱮ ᱱᱚᱣᱟ ᱠᱚ ᱠᱟᱛᱷᱟ ᱥᱟᱵ ᱨᱟᱠᱟᱵ ᱵᱟᱹᱱᱩᱜᱼᱟ᱾ ᱢᱤᱫ ᱵᱟᱨ ᱡᱟᱦᱟᱸ ᱠᱚ ᱯᱩᱛᱷᱤ ᱯᱚᱛᱚᱵ ᱨᱮ ᱧᱟᱢᱚᱜ ᱠᱟᱱᱟ, ᱱᱚᱣᱟ ᱦᱚᱸ ᱟᱹᱰᱤ ᱠᱷᱟᱴᱚ ᱢᱟᱪᱷᱟᱛᱮ᱾ ᱟᱨ ᱚᱱᱠᱟ ᱞᱮᱠᱟ ᱨᱮᱜᱮ ᱛᱮᱦᱮᱧ ᱱᱚᱰᱮ ᱡᱟ ᱩᱰᱤᱡ ᱡᱟᱦᱟᱸ ᱫᱚ ᱯᱟᱹᱭᱠᱟᱹ ᱢᱩᱨᱢᱩᱣᱟᱜ ᱠᱟᱛᱷᱟ ᱵᱟᱰᱟᱭ ᱞᱟᱹᱜᱤᱫ ᱛᱮ ᱦᱮᱡ ᱦᱩᱭ ᱟᱠᱟᱱᱟ᱾ ᱟᱨ ᱡᱟ ᱩᱰᱤᱡ ᱡᱟᱦᱟᱸ ᱫᱚ ᱟᱸᱡᱚᱢ ᱛᱤᱭᱟᱹᱜ ᱥᱮ ᱚᱠᱟ ᱞᱮᱠᱟᱨᱮᱭ ᱟᱸᱡᱚᱢ ᱟᱠᱟᱫᱟ ᱥᱮ ᱜᱟᱞᱢᱟᱨᱟᱣ ᱛᱤᱭᱟᱹᱜ ᱞᱮᱫᱟᱭ, ᱚᱱᱠᱟᱜᱮ ᱟᱵᱚ ᱵᱚᱱ ᱧᱟᱢ ᱟᱠᱟᱫᱮᱭᱟ ᱨᱟᱡᱟ ᱢᱟᱨᱟᱱᱰᱤ᱾ ᱡᱚᱦᱟᱨ ᱜᱮ᱾ ᱡᱚᱦᱟᱨ᱾ ᱱᱩᱭ ᱯᱟᱹᱭᱠᱟᱹ ᱢᱩᱨᱢᱩ, ᱢᱤᱫ ᱵᱟᱨ ᱯᱩᱛᱷᱤ ᱠᱚᱨᱮ ᱚᱞ ᱧᱟᱢᱚᱜ ᱠᱟᱱᱟ, ᱱᱩᱭ ᱫᱚ ᱵᱷᱟᱨᱚᱛ ᱥᱟᱹᱫᱷᱤᱱ ᱞᱟᱹᱲᱦᱟᱹᱭ ᱨᱮ ᱡᱚᱯᱲᱟᱣ ᱛᱟᱦᱮᱸ ᱠᱟᱱᱟ᱾ ᱱᱩᱭᱟᱜ ᱡᱤᱭᱚᱱ ᱪᱚᱨᱤᱛ ᱫᱚ ᱚᱠᱟ ᱞᱮᱠᱟ ᱛᱟᱦᱮᱸ ᱠᱟᱱᱟ? ᱱᱩᱭᱟᱜ ᱚᱠᱟ ᱡᱤᱵᱽᱱᱤ ᱛᱟᱦᱮᱸ ᱠᱟᱱᱟ, ᱚᱱᱟ ᱟᱹᱰᱤ ᱢᱚᱠᱟ ᱜᱮ ᱮᱢᱟᱣᱫᱤᱧ ᱛᱟᱦᱮᱸᱫ ᱜᱮᱭᱟ᱾ ᱤᱧ ᱦᱚᱸ ᱛᱷᱚᱲᱟ 1976 ᱨᱮ ᱤᱧ ᱫᱚ ᱢᱩᱠᱷᱤᱭᱟᱹᱧ ᱵᱮᱱᱟᱣ ᱟᱠᱟᱱ ᱛᱟᱦᱮᱸᱱᱟ᱾ ᱟᱹᱰᱤ ᱭᱟᱝ ᱮᱡᱽ ᱨᱤᱧ ᱛᱟᱦᱮᱸ ᱠᱟᱱᱟ᱾ ᱟᱫᱚ ᱵᱟᱲᱟᱭ ᱠᱟᱱ ᱛᱟᱦᱮᱸᱫ ᱨᱟᱡᱟ ᱢᱟᱨᱟᱱᱰᱤ ᱢᱤᱫᱴᱮᱡ ᱫᱷᱟᱱᱵᱟᱥᱟ ᱟᱛᱳ ᱨᱮ, ᱱᱚᱰᱮ ᱠᱷᱚᱱᱟᱜ 8 ᱠᱤᱞᱳᱢᱤᱴᱟᱨ ᱤᱧᱟᱹᱜ ᱟᱛᱳ ᱦᱮᱱᱟᱜᱼᱟ᱾ ᱟᱫᱚ ᱢᱤᱫᱴᱮᱡ ᱠᱚᱲᱟᱭ ᱡᱤᱛᱟᱹᱣ ᱠᱟᱱᱟ᱾ ᱟᱫᱚ ᱵᱟᱨ ᱯᱮ ᱫᱚᱢ ᱤᱧ ᱦᱮᱡ ᱞᱮᱱᱟ ᱱᱩᱭ ᱥᱟᱞᱟᱜ ᱧᱟᱯᱟᱢ᱾ ᱟᱫᱚ ᱱᱩᱭᱮ ᱢᱮᱛᱟᱣᱫᱤᱧ ᱛᱟᱦᱮᱸᱫ, ᱜᱚᱲᱚᱢᱵᱟ, ᱟᱹᱰᱤ ᱢᱚᱡᱽ ᱤᱧ ᱟᱹᱭᱠᱟᱹᱣ ᱠᱮᱫᱟ, ᱟᱢ ᱡᱤᱛᱟᱹᱣ ᱠᱟᱱᱟᱢ, ᱟᱨ ᱚᱱᱟ ᱤᱭᱟᱹᱛᱮ ᱟᱹᱰᱤ ᱠᱩᱥᱤ ᱟᱨ ᱨᱟᱹᱥᱠᱟᱹ ᱨᱮᱱᱟᱜ ᱠᱟᱛᱷᱟ᱾ ᱟᱹᱰᱤ ᱟᱸᱴᱮ ᱠᱩᱥᱤᱭᱮᱱᱟ ᱚᱱᱟ ᱚᱲᱟᱜ ᱨᱮ, ᱟᱭᱟᱜ ᱚᱲᱟᱜ ᱨᱮ᱾ ᱟᱨ ᱱᱚᱣᱟᱭ ᱢᱮᱱ ᱞᱮᱫᱟ ᱵᱚᱞᱮ, ᱟᱢ ᱥᱚᱢᱚᱭ ᱧᱟᱢ ᱠᱟᱛᱮᱫ ᱤᱧ ᱴᱷᱮᱡ ᱦᱤᱡᱩᱜ ᱢᱮ, ᱟᱨ ᱤᱧ ᱴᱷᱮᱡ ᱦᱮᱡ ᱠᱟᱛᱮᱫ ᱟᱢ ᱥᱟᱞᱟᱜ ᱤᱧ ᱜᱟᱞᱢᱟᱨᱟᱣᱟ, ᱟᱨ ᱤᱧᱟᱹᱜ ᱚᱠᱟ ᱪᱮᱫ ᱞᱮᱠᱟ ᱤᱧᱟᱹᱜ ᱡᱤᱵᱽᱱᱤ ᱠᱚ, ᱚᱱᱟ ᱠᱚᱧ ᱞᱟᱹᱭ ᱟᱢᱟ, ᱪᱮᱫ ᱞᱮ ᱪᱤᱠᱟᱹᱣ ᱠᱟᱫᱟ, ᱵᱟᱞᱮ ᱪᱤᱠᱟᱹᱣ ᱠᱟᱫᱟ, ᱚᱱᱟ ᱠᱚ ᱡᱚᱛᱚᱧ ᱞᱟᱹᱭ ᱟᱢᱟ᱾ ᱟᱫᱚ ᱚᱱᱠᱟᱭ ᱞᱟᱹᱭ ᱵᱟᱲᱟ ᱟᱹᱫᱤᱧ ᱠᱷᱟᱡ ᱫᱚ, ᱟᱫᱚ ᱤᱧ ᱦᱚᱧ ᱢᱮᱱᱫᱟ, ᱟᱹᱰᱤ ᱟᱸᱴᱤᱧ ᱨᱟᱹᱥᱠᱟᱹᱭᱮᱱᱟ᱾ ᱢᱮᱱᱠᱷᱟᱱ ᱤᱧ ᱭᱟᱝ ᱮᱡᱽ ᱨᱮᱱ ᱠᱚᱲᱟ, ᱦᱟᱱᱛᱮ ᱱᱟᱛᱮ ᱤᱧ ᱦᱚᱸ ᱥᱚᱢᱚᱭ ᱵᱟᱹᱧ ᱧᱟᱢ ᱞᱮᱫᱟ᱾ ᱟᱨ ᱠᱤᱪᱷᱩ ᱫᱤᱱ ᱛᱟᱭᱱᱚᱢ ᱤᱧ ᱵᱟᱲᱟᱭ ᱠᱮᱫᱟ, 1980, 79, 80 ᱨᱮ ᱠᱟᱹᱨᱤᱵ ᱱᱩᱭ ᱫᱚ ᱵᱚᱞᱮ ᱵᱟᱹᱱᱩᱭᱟ, ᱯᱟᱛᱟᱧ ᱞᱟᱜᱟᱣ ᱠᱮᱫᱟ, ᱵᱟᱹᱱᱩᱭᱟ, ᱱᱩᱭ ᱫᱚ ᱪᱟᱞᱟᱣ ᱱᱟᱭ ᱪᱚᱴ ᱛᱮ᱾ ᱟᱨ ᱚᱱᱟ ᱤᱭᱟᱹᱛᱮ ᱟᱹᱰᱤ ᱟᱸᱴᱤᱧ ᱵᱷᱟᱵᱽᱱᱟᱭᱮᱱᱟ᱾ ᱤᱧ ᱢᱮᱱ ᱠᱮᱫᱟ, ᱟᱹᱰᱤ ᱢᱚᱡᱽ ᱮ ᱞᱟᱹᱭ ᱟᱹᱫᱤᱧ ᱛᱟᱦᱮᱸᱜᱼᱟ, ᱵᱚᱞᱮ ᱤᱧ ᱫᱚ ᱩᱱᱤ ᱡᱚᱛᱚᱧ ᱤᱭᱟᱹ ᱠᱮᱫᱟ, ᱤᱧ ᱫᱚ ᱡᱚᱛᱚ ᱵᱚᱞᱮᱧ ᱞᱟᱹᱭ ᱟᱢᱟ᱾ ᱟᱫᱚ ᱚᱠᱛᱚ ᱨᱮᱦᱚᱸ ᱵᱟᱹᱧ ᱤᱭᱟᱹ ᱞᱮᱫ, ᱵᱟᱝ ᱫᱚ ᱤᱧ ᱫᱚ ᱩᱱᱟᱹᱜ ᱵᱟᱹᱧ ᱫᱷᱮᱭᱟᱱ ᱞᱮᱫ, ᱢᱮᱱᱠᱷᱟᱱ ᱱᱤᱭᱟᱹ ᱫᱚ ᱢᱚᱱᱮᱣᱫᱤᱧ ᱛᱟᱦᱮᱸᱫ ᱜᱮᱭᱟ, ᱤᱧ ᱡᱟᱹᱨᱩᱲᱤᱧ ᱦᱤᱡᱩᱜᱼᱟ᱾ ᱢᱮᱱᱠᱷᱟᱱ ᱱᱩᱭᱟᱜ ᱡᱤᱵᱽᱱᱤ ᱫᱚ ᱱᱚᱝᱠᱟ, ᱱᱚᱣᱟ ᱢᱚᱴᱟᱢᱩᱴᱤ ᱵᱚᱞᱮᱧ ᱞᱟᱹᱭ ᱫᱟᱲᱮᱭᱟᱜ ᱠᱟᱱᱟ, ᱱᱩᱠᱩ ᱱᱚᱰᱮ ᱱᱩᱭ ᱫᱚ ᱨᱟᱡᱽᱢᱟᱦᱟᱞ ᱥᱤᱴ ᱠᱷᱚᱡ ᱮᱢᱯᱤ ᱨᱮᱱ ᱛᱟᱦᱮᱸ ᱠᱟᱱᱟᱭ᱾ ᱟᱨ ᱤᱱᱟᱹ ᱵᱟᱫ ᱱᱚᱰᱮ ᱫᱩᱢᱠᱟ ᱵᱤᱫᱷᱟᱱ ᱥᱚᱵᱷᱟ ᱨᱮᱱ ᱮᱢᱮᱞᱮ ᱛᱟᱦᱮᱸ ᱠᱟᱱᱟᱭ᱾ ᱟᱨ ᱚᱱᱟ ᱮᱢᱮᱞᱮ ᱵᱮᱱᱟᱣ ᱠᱟᱛᱮ ᱜᱮ ᱱᱩᱭ ᱫᱚ ᱱᱚᱰᱮ ᱫᱚ ᱢᱚᱱᱛᱨᱤ ᱛᱟᱦᱮᱸ ᱠᱟᱱᱟ᱾ ᱩᱱ ᱡᱚᱠᱷᱚᱡ ᱫᱚ ᱵᱤᱦᱟᱨ ᱛᱟᱦᱮᱸ ᱠᱟᱱᱟ, ᱡᱷᱟᱲᱠᱷᱚᱸᱰ ᱫᱚ ᱵᱟᱝ ᱛᱟᱦᱮᱸ ᱠᱟᱱᱟ᱾ ᱩᱱ ᱡᱚᱠᱷᱚᱡ ᱢᱚᱱᱛᱨᱤ ᱛᱟᱦᱮᱸ ᱠᱟᱱᱟ᱾ ᱟᱨ ᱢᱚᱱᱛᱨᱤ ᱢᱟᱨᱮ ᱦᱚᱲᱮ ᱛᱟᱦᱮᱸ ᱠᱟᱱᱟ, ᱟᱹᱰᱤ ᱟᱸᱴ, ᱟᱹᱰᱤ ᱥᱟᱪᱟᱭ ᱦᱚᱲ ᱠᱚ ᱛᱟᱦᱮᱸ ᱠᱟᱱᱟ, ᱟᱹᱰᱤ ᱟᱸᱴ ᱦᱚᱲ ᱠᱚ ᱦᱤᱡᱩᱜ ᱠᱟᱱ ᱛᱟᱦᱮᱸᱜᱼᱟ᱾ ᱟᱨ ᱩᱱ ᱡᱚᱠᱷᱚᱡ ᱱᱚᱝᱠᱟ ᱰᱮᱵᱷᱞᱚᱯᱢᱮᱱᱴ ᱫᱚ ᱵᱟᱝ ᱛᱟᱦᱮᱸ ᱠᱟᱱᱟ, ᱢᱮᱱᱠᱷᱟᱱ ᱱᱩᱭ ᱴᱷᱮᱡ ᱡᱟᱹᱥᱛᱤ ᱦᱚᱲ ᱠᱚ ᱦᱤᱡᱩᱜ ᱠᱟᱱ ᱛᱟᱦᱮᱸᱫ᱾ ᱱᱚᱣᱟ ᱫᱚ ᱢᱤᱫᱴᱮᱡ ᱟᱡᱟᱫᱤ ᱨᱮᱠᱚ ᱞᱟᱹᱲᱦᱟᱹᱭ ᱠᱟᱱ ᱛᱟᱦᱮᱸᱫ, ᱚᱱᱟ ᱛᱟᱦᱞᱮ ᱱᱚᱰᱮ ᱯᱮ ᱦᱚᱲ ᱦᱮᱱᱟᱜ ᱠᱚᱣᱟ᱾ ᱢᱤᱫᱴᱮᱡ ᱛᱟᱦᱮᱸ ᱠᱟᱱᱟᱭ ᱞᱟᱞ ᱦᱮᱢᱵᱨᱚᱢ ᱥᱟᱹᱨᱟᱹᱭᱫᱟᱦᱟ, ᱢᱤᱫᱴᱮᱡ ᱦᱮᱱᱟᱭᱟ ᱵᱟᱹᱨᱭᱟᱹᱨ ᱦᱮᱢᱵᱨᱚᱢ, ᱩᱱᱠᱤᱱ ᱵᱚᱭᱦᱟ ᱠᱟᱱᱟ ᱠᱤᱱ᱾ ᱵᱟᱹᱨᱭᱟᱹᱨ ᱦᱮᱢᱵᱨᱚᱢ ᱱᱚᱰᱮ ᱠᱷᱚᱡ ᱮᱢᱮᱞᱮ ᱛᱟᱦᱮᱸ ᱠᱟᱱᱟ, ᱥᱤᱠᱟᱨᱤᱯᱟᱲᱟ ᱵᱤᱫᱷᱟᱱ ᱥᱚᱵᱷᱟ ᱠᱷᱚᱡ ᱮᱢᱮᱞᱮ ᱛᱟᱦᱮᱸ ᱠᱟᱱᱟ, ᱟᱨ ᱱᱩᱭ ᱦᱚᱸ ᱢᱚᱱᱛᱨᱤ ᱛᱟᱦᱮᱸ ᱠᱟᱱᱟ᱾ ᱟᱨ ᱞᱟᱞ ᱦᱮᱢᱵᱨᱚᱢ ᱫᱩᱢᱠᱟ ᱞᱳᱠᱥᱚᱵᱷᱟ ᱥᱤᱴ 1952 ᱥᱟᱞ ᱨᱮ ᱞᱟᱞ ᱦᱮᱢᱵᱨᱚᱢ ᱫᱚ ᱡᱤᱛᱟᱹᱣ ᱠᱟᱱᱟ᱾ ᱟᱨ ᱛᱤᱱᱨᱮ ᱡᱤᱛᱟᱹᱣ ᱮᱱᱟ, ᱡᱤᱛᱟᱹᱣ ᱞᱟᱦᱟᱨᱮ ᱞᱟᱞ ᱦᱮᱢᱵᱨᱚᱢ ᱫᱤᱞᱞᱤ ᱪᱟᱞᱟᱣ ᱮᱱᱟ᱾ ᱟᱨ ᱫᱤᱞᱞᱤ ᱪᱟᱞᱟᱣ ᱠᱟᱛᱮ ᱱᱮᱦᱨᱩ ᱥᱟᱞᱟᱜ ᱮ ᱧᱟᱯᱟᱢ ᱠᱟᱱ ᱛᱟᱦᱮᱱᱟ᱾ ᱟᱫᱚ ᱚᱱᱟ ᱫᱤᱞᱞᱤ ᱪᱟᱞᱟᱣ ᱠᱟᱛᱮ ᱟᱹᱰᱤ ᱟᱸᱴ ᱯᱷᱳᱨᱥ ᱠᱚ ᱛᱟᱦᱮᱸ ᱠᱟᱱᱟ, ᱟᱹᱰᱤ ᱯᱷᱳᱨᱥ ᱠᱚ ᱛᱟᱦᱮᱸ ᱠᱟᱱ ᱠᱷᱟᱱ ᱛᱟᱦᱞᱮ ᱵᱟᱠᱚ ᱵᱚᱞᱚ ᱦᱚᱪᱚ ᱟᱫᱮᱭᱟ᱾ ᱟᱨ ᱱᱩᱭ ᱫᱚ ᱮᱠᱮᱱ ᱢᱤᱫᱴᱮᱡ ᱴᱷᱮᱸᱜᱟ, ᱤᱧ ᱫᱚ ᱵᱟᱹᱧ ᱧᱮᱞ ᱞᱮᱫᱮᱭᱟ, ᱢᱮᱱᱠᱷᱟᱱ ᱵᱟᱹᱧ ᱫᱤᱥᱟᱹᱭᱮᱫᱟ ᱵᱚᱞᱮ ᱞᱟᱹᱭ ᱫᱷᱟᱨᱟ ᱨᱮ, ᱞᱟᱹᱭ ᱫᱷᱟᱨᱟ ᱨᱮ, ᱢᱮᱱᱠᱷᱟᱱ ᱪᱟᱞᱟᱣ ᱫᱚ ᱫᱷᱟᱱᱵᱟᱥᱟ ᱦᱚᱸ ᱢᱤᱴᱤᱝ ᱵᱟᱲᱟ ᱞᱮᱫᱟ ᱠᱚ᱾ ᱚᱸᱰᱮ ᱥᱟᱹᱨᱟᱹᱭᱫᱟᱦᱟ ᱨᱮᱱ ᱢᱤᱫᱴᱮᱡ ᱢᱟᱦᱟᱥᱚᱭ ᱛᱟᱦᱮᱸ ᱠᱟᱱᱟᱭ, ᱩᱱᱤ ᱴᱷᱮᱡ ᱪᱟᱞᱟᱣ ᱠᱟᱛᱮ ᱩᱱᱤ ᱧᱟᱯᱟᱢᱚᱜ ᱠᱟᱱ ᱛᱟᱦᱮᱸᱫ, ᱩᱱ ᱡᱚᱠᱷᱚᱡ ᱤᱭᱟᱹᱭᱮᱫ ᱛᱟᱦᱮᱸᱫ, ᱢᱤᱴᱤᱝ ᱵᱟᱲᱟᱭᱮᱫ ᱛᱟᱦᱮᱸᱫ ᱟᱠᱚ ᱞᱟᱞ ᱵᱟᱹᱨᱭᱟᱹᱨ ᱯᱟᱹᱭᱠᱟᱹ᱾ ᱟᱨ ᱟᱞᱮ ᱫᱚ ᱠᱟᱹᱴᱤᱡ ᱜᱮᱞᱮ ᱛᱟᱦᱮᱸ ᱠᱟᱱᱟ ᱜᱤᱫᱽᱨᱟᱹ ᱫᱚ, ᱛᱷᱚᱲᱟ ᱛᱷᱚᱲᱟᱧ ᱫᱤᱥᱟᱹᱭᱮᱫᱟ᱾ ᱟᱫᱚ ᱛᱤᱱᱨᱮ ᱪᱟᱞᱟᱣᱱᱟ ᱫᱤᱞᱞᱤ, ᱟᱨ ᱫᱤᱞᱞᱤ ᱠᱟᱛᱮ ᱵᱟᱠᱚ ᱵᱚᱞᱚ ᱦᱚᱪᱚ ᱟᱫᱮᱭᱟ᱾ ᱟᱨ ᱢᱮᱛᱟᱭ ᱠᱟᱱᱟ ᱛᱩᱢᱞᱩᱠ, ᱢᱮᱛᱟᱭ ᱠᱟᱱᱟ, "ᱛᱩᱢᱞᱩᱠ ᱦᱟᱢᱠᱳ ᱜᱷᱩᱥᱱᱮ ᱱᱟᱦᱤ ᱫᱮᱛᱟ ᱦᱟᱭ᱾" ᱛᱟᱦᱞᱮ ᱟᱹᱰᱤ ᱟᱸᱴᱮ ᱨᱩᱦᱮᱫ ᱠᱮᱫ ᱠᱚᱣᱟ, ᱯᱩᱞᱤᱥ ᱟᱹᱰᱤ ᱟᱸᱴᱮ ᱨᱩᱦᱮᱫ ᱠᱮᱫ ᱠᱚᱣᱟ᱾ ᱯᱩᱞᱤᱥ ᱨᱩᱦᱮᱫ ᱠᱟᱛᱮ ᱫᱟᱹᱲ ᱤᱫᱤ ᱠᱮᱫᱟ ᱠᱚ ᱵᱷᱤᱛᱨᱤ᱾ "सर, एक ठो संथाल परगना से आया है और बहुत हम लोग को गाली देता है, हम लोग उनको यहाँ घुसने नहीं दे रहे हैं, जिसके चलते वो गाली पूरा दे रहा है। क्या नाम बोला जी? लाल हेम्ब्रम। अरे रे रे, लाल हेम्ब्रम को मत रोको, मत रोको, नहीं तो मारेगा। वो लाठी है ना जी? हाँ, लाठी है। ᱮᱱᱮ ᱤᱱᱟᱹ ᱠᱟᱛᱮ ᱚᱱᱠᱟ ᱠᱮᱫ ᱠᱷᱟᱡ ᱱᱮᱦᱨᱩ ᱟᱡ ᱮ ᱦᱤᱡᱩᱜ ᱠᱟᱱᱟ, ᱜᱮᱴ ᱥᱮᱫ ᱦᱮᱡ ᱮᱱᱟ, "ᱮᱭ ᱞᱟᱞ ᱵᱟᱵᱟ, ᱤᱭᱟᱹ, ᱤᱭᱟᱹ, ᱤᱭᱟᱹ।" अरे नेहरू, एक साथ जी पहाड़ में रहता था हम लोग, और पहाड़ में रह के तुम भुला गया? हाँ? नहीं बाबा, चलिए, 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 चलिए। आज से ये लाल हेम्ब्रम बोल के आएगा, इसको रोकना नहीं है, सीधे जाएगा। ᱛᱚ ᱮᱱᱦᱤᱞᱳᱜ ᱠᱷᱚᱡ ᱩᱱᱤ ᱫᱚ ᱪᱷᱚᱲ ᱮ ᱧᱟᱢ ᱠᱮᱫᱟ᱾ ᱟᱨᱮ ᱢᱮᱛᱟᱭ ᱠᱟᱱᱟ, "तुम बोल दो तुम्हारे कुत्ता को, हमसे ये नहीं करेगा, हम तो छोड़ेंगे नहीं। और तुम इतना जल्दी नेहरू भूल गया, पहाड़ में दिन रात रहते थे, हैं?" ᱢᱚᱛᱞᱚᱵ, ᱦᱮᱸ᱾ ᱱᱚᱰᱮ ᱱᱚᱣᱟ ᱠᱟᱛᱷᱟ ᱨᱮ ᱵᱟᱰᱟᱭ ᱧᱟᱢᱚᱜ ᱠᱟᱱᱟ ᱡᱮ ᱱᱮᱦᱨᱩ ᱥᱟᱦᱮᱵ, ᱢᱟᱱᱮ ᱡᱚᱣᱟᱦᱚᱨᱞᱟᱞ ᱱᱮᱦᱨᱩ ᱟᱨ ᱞᱟᱞ ᱵᱟᱵᱟ ᱟᱨ ᱥᱮ ᱵᱟᱹᱨᱭᱟᱹᱲ ᱦᱮᱢᱵᱨᱚᱢ ᱟᱨ ᱯᱟᱹᱭᱠᱟᱹ ᱢᱩᱨᱢᱩ, ᱱᱩᱠᱩ ᱫᱚ ᱵᱤᱥᱮᱥ ᱠᱟᱭᱛᱮ ᱱᱩᱠᱩ ᱯᱮ ᱦᱚᱲ ᱢᱟ ᱱᱤᱭᱟᱹ ᱢᱤᱫ ᱴᱚᱴᱷᱟ ᱨᱮᱱ ᱠᱟᱱ ᱤᱭᱟᱹᱛᱮ ᱱᱩᱠᱩᱣᱟᱜ ᱟᱹᱭᱩᱨ ᱛᱮᱜᱮ ᱯᱟᱥᱮᱡ ᱱᱚᱰᱮ ᱫᱚ ᱦᱩᱭ ᱞᱮᱱᱟ ᱱᱚᱣᱟ ᱵᱷᱟᱨᱚᱛ ᱥᱟᱹᱫᱷᱤᱱ ᱨᱮᱭᱟᱜ ᱞᱟᱹᱲᱦᱟᱹᱭ ᱨᱮᱭᱟᱜ ᱡᱟᱦᱟᱸ ᱞᱟᱹᱲᱦᱟᱹᱭ ᱛᱟᱦᱮᱸ ᱠᱟᱱᱟ᱾ ᱢᱮᱱᱠᱷᱟᱱ ᱱᱚᱰᱮ ᱛᱤᱱᱨᱮ ᱡᱚᱣᱟᱦᱚᱨᱞᱟᱞ ᱱᱮᱦᱨᱩ ᱴᱷᱮᱱ ᱪᱟᱞᱟᱣ ᱞᱮᱱᱟ, ᱱᱚᱣᱟ ᱢᱤᱫ ᱵᱟᱨ ᱯᱩᱛᱷᱤ ᱨᱮ ᱱᱚᱣᱟ ᱵᱟᱰᱟᱭ ᱧᱟᱢᱚᱜ ᱠᱟᱱᱟ, ᱚᱞ ᱢᱮᱱᱟᱜᱼᱟ, ᱧᱟᱢᱚᱜ ᱠᱟᱱᱟ ᱡᱮ ᱡᱚᱣᱟᱦᱚᱨᱞᱟᱞ ᱱᱮᱦᱨᱩ ᱛᱟᱠᱚ ᱫᱚ ᱢᱤᱫᱴᱮᱡ ᱜᱟᱛᱮ ᱠᱚᱲᱟ ᱞᱮᱠᱟ ᱠᱤᱱ ᱛᱟᱦᱮᱸ ᱠᱟᱱᱟ᱾ ᱜᱟᱛᱮ, ᱜᱟᱛᱮ, ᱜᱟᱛᱮ᱾ ᱟᱨ ᱚᱱᱟ ᱞᱮᱠᱟᱨᱮ ᱡᱚᱣᱟᱦᱚᱨᱞᱟᱞ ᱱᱮᱦᱨᱩ ᱴᱷᱮᱡ ᱚᱱᱟ ᱠᱚᱭ ᱞᱮᱫᱟᱭ ᱡᱮ ᱤᱧ ᱨᱮᱱ ᱜᱤᱫᱽᱨᱟᱹ ᱠᱚ ᱯᱟᱲᱦᱟᱜ ᱞᱟᱹᱜᱤᱫ ᱢᱟ ᱥᱠᱩᱞ ᱵᱟᱹᱱᱩᱜᱼᱟ, ᱤᱧ ᱫᱚ ᱞᱟᱹᱴᱩ ᱢᱤᱫᱴᱮᱡ ᱥᱠᱩᱞ ᱮᱢᱟᱣᱟᱹᱧ ᱢᱮ, ᱱᱚᱣᱟ ᱢᱤᱫᱴᱮᱡ ᱠᱟᱛᱷᱟᱭ ᱨᱚᱲ ᱞᱮᱫᱟ᱾ ᱢᱟ ᱛᱟᱦᱞᱮ, ᱦᱮᱸ, ᱟᱫᱚ ᱚᱱᱟᱧ ᱮᱦᱚᱵᱮᱫ ᱛᱟᱦᱮᱸᱜᱼᱟ᱾ ᱟᱫᱚ ᱛᱤᱱ ᱨᱮᱠᱤᱱ ᱜᱟᱞᱢᱟᱨᱟᱣ ᱠᱮᱫᱟ, ᱫᱩᱲᱩᱵ ᱮᱱᱟᱭ, ᱫᱩᱲᱩᱵ ᱠᱮᱫᱮᱭᱟᱭ, ᱟᱨᱮ ᱢᱮᱛᱟᱭ ᱠᱟᱱᱟ, मेरा देश में संताल परगना में एक भी कॉलेज नहीं है। तुम एक ठो कॉलेज बनाएगा मेरे लिए, मेरा लड़का लोग पढ़ेगा, मेरा सब आदिवासी लड़का पढ़ेगा, बहुत दूर दूर जाता है पढ़ने के लिए, बिहार जाता है, इसीलिए हमको देना। हाँ बाबा, हम देंगे, देंगे। वो हम नहीं जानते, अभी तुम बोलो, अभी तुम बोलो, हमको क्या जवाब देते हो, कॉलेज एक ठो देना है। तो बोला कि अच्छा, अच्छा, ठीक है, कोई बात नहीं, तो डेट बनाओ, कब जाएंगे। ᱟᱨ ᱩᱱᱤ ᱴᱷᱮᱱ ᱜᱮ ᱰᱮᱴ ᱦᱟᱛᱟᱣ ᱠᱟᱛᱮ ᱞᱟᱞ ᱦᱮᱢᱵᱨᱚᱢ ᱫᱚ ᱚᱱᱟ ᱢᱤᱴᱤᱝ ᱦᱚᱦᱚ ᱠᱟᱛᱮ ᱱᱮᱦᱨᱩᱡᱤ ᱦᱮᱡ ᱮᱱᱟ᱾ ᱱᱮᱦᱨᱩᱡᱤ ᱦᱮᱡ ᱮᱱᱟᱭ ᱟᱨ ᱱᱮᱦᱨᱩᱡᱤ ᱢᱮᱛᱟᱭ ᱠᱟᱱᱟ, ᱤᱧ ᱫᱚ ᱱᱚᱰᱮ ᱠᱚᱞᱮᱡᱽ ᱡᱟᱹᱨᱩᱲᱟ ᱥᱟᱱᱛᱷᱟᱞ ᱯᱟᱨᱜᱟᱱᱟ ᱨᱮ, ᱫᱩᱢᱠᱟ ᱨᱮ ᱠᱚᱞᱮᱡᱽ ᱮ ᱮᱢᱟᱣᱟᱫᱮᱭᱟ᱾ ᱤᱱᱟᱹ ᱠᱟᱛᱮ ᱟᱨᱦᱚᱸᱭ ᱢᱮᱛᱟᱭ ᱠᱟᱱᱟ, ᱤᱧ ᱫᱚ ᱱᱚᱰᱮ ᱵᱤᱡᱽᱞᱤ ᱡᱟᱹᱨᱩᱲᱟ᱾ अरे, बिजली तो मसानजोर जो है, उसी से पानी दिए, उसी से बिजली देंगे से। ᱟᱫᱚ ᱩᱱ ᱨᱮᱫᱚ ᱚᱱᱟ ᱢᱟᱥᱟᱱᱡᱳᱲ ᱫᱚ ᱵᱮᱱᱟᱣ ᱠᱟᱱ ᱛᱟᱦᱮᱸᱫ? ᱦᱮᱸ, ᱵᱮᱱᱟᱣ ᱠᱟᱱ ᱛᱟᱦᱮᱸᱫ᱾ ᱢᱟᱥᱟᱱᱡᱳᱲ ᱫᱚ ᱵᱟᱝ ᱵᱮᱱᱟᱣ ᱠᱟᱱ ᱛᱟᱦᱮᱸᱫ, ᱚᱱᱟ ᱫᱚ ᱮᱱᱮ ᱜᱮ ᱵᱮᱱᱟᱣ ᱥᱟᱹᱛ ᱮᱱᱟ᱾ ᱥᱟᱹᱛ ᱮᱱᱟ᱾ ᱛᱚ ᱵᱟᱝ, ᱠᱟᱱᱟᱰᱟ ᱥᱚᱨᱠᱟᱨ ᱚᱱᱟ ᱦᱚᱛᱮᱛᱮ ᱵᱮᱱᱟᱜ ᱠᱟᱱ ᱛᱟᱦᱮᱸᱫ, ᱩᱱᱤ ᱫᱚ ᱢᱟᱥᱟᱱᱡᱳᱲ ᱫᱚ 1957 ᱨᱮ ᱠᱚᱢᱯᱞᱤᱴ ᱮᱱᱟ, ᱚᱱᱟ ᱠᱚᱢᱯᱞᱤᱴ ᱮᱱᱟ᱾ ᱟᱫᱚ ᱚᱱᱟᱭ ᱢᱮᱱ ᱠᱮᱫᱟ, ᱵᱤᱡᱽᱞᱤ ᱡᱟᱹᱨᱩᱲᱟ᱾ ᱤᱱᱟᱹ ᱠᱟᱛᱮ ᱱᱚᱰᱮ ᱟᱭᱢᱟ ᱩᱛᱟᱹᱨ ᱵᱤᱠᱟᱥ ᱮᱱᱟ, ᱰᱮᱵᱷᱞᱚᱯᱢᱮᱱᱴ ᱡᱟᱹᱨᱩᱲᱟ, ᱥᱠᱩᱞ ᱡᱟᱹᱨᱩᱲᱟ, ᱠᱚᱞᱮᱡᱽ ᱡᱟᱹᱨᱩᱲᱟ᱾ ᱟᱫᱚ ᱮᱱ ᱦᱤᱞᱳᱜ ᱜᱮ ᱚᱱᱟ ᱠᱚᱞᱮᱡᱽ ᱫᱚ ᱢᱚᱧᱡᱩᱨ ᱦᱚᱴᱚ ᱠᱮᱫᱟᱭ᱾ ᱩᱱᱤᱭᱟᱜ ᱫᱮᱱ ᱠᱟᱱᱟ ᱥᱟᱱᱛᱷᱟᱞ ᱯᱟᱨᱜᱟᱱᱟ ᱨᱮ ᱢᱤᱫᱴᱮᱡ ᱫᱩᱢᱠᱟ ᱨᱮ ᱠᱚᱞᱮᱡᱽ ᱦᱩᱭᱱᱟ, ᱪᱮ, ᱱᱚᱣᱟ ᱮᱱᱛᱮ ᱱᱤᱛ ᱫᱚ, ᱞᱟᱦᱟ ᱫᱚ ᱧᱩᱛᱩᱢ ᱵᱟᱝ ᱛᱟᱦᱮᱸ ᱠᱟᱱᱟ, ᱱᱤᱛ ᱫᱚ ᱥᱟᱱᱛᱷᱟᱞ ᱯᱟᱨᱜᱟᱱᱟ, ᱫᱩᱢᱠᱟ ᱨᱮ ᱞᱟᱞ ᱦᱮᱢᱵᱨᱚᱢ ᱤᱭᱩᱱᱤᱵᱷᱟᱨᱥᱤᱴᱤ ᱠᱚ ᱚᱞ ᱠᱮᱫᱟ᱾ ᱞᱟᱦᱟ ᱛᱮᱫᱚ ᱥᱟᱱᱛᱟᱞ ᱯᱟᱨᱜᱟᱱᱟ ᱛᱟᱦᱮᱸ ᱠᱟᱱᱟ, ᱱᱤᱛᱚᱜ ᱫᱚ ᱞᱟᱞ ᱦᱮᱢᱵᱨᱚᱢ ᱧᱩᱛᱩᱢ ᱛᱮ ᱟᱨᱦᱚᱸ᱾ ᱤᱭᱩᱱᱤᱵᱷᱟᱨᱥᱤᱴᱤ᱾ ᱟᱫᱚ ᱚᱱᱮ ᱚᱱᱟ ᱠᱚ ᱵᱚᱞᱮ ᱟᱹᱰᱤ ᱟᱸᱴ ᱠᱚ ᱰᱮᱵᱷᱞᱚᱯᱢᱮᱱᱴ ᱟᱹᱰᱤ ᱟᱸᱴᱮ ᱠᱩᱨᱩᱢᱩᱴᱩ ᱞᱮᱫᱟ, ᱢᱮᱱᱠᱷᱟᱱ ᱚᱞᱚᱜ ᱯᱟᱲᱦᱟᱜ ᱫᱚ ᱡᱟᱹᱥᱛᱤ ᱵᱟᱭ ᱛᱟᱦᱮᱸ ᱠᱟᱱᱟ᱾ ᱱᱩᱭ ᱫᱚ ᱚᱱᱠᱟ ᱢᱤᱫ ᱛᱮᱜᱮᱧ ᱪᱟᱞᱟᱜ ᱠᱟᱱ ᱛᱟᱦᱮᱸᱜᱼᱟ᱾ ᱟᱨ ᱛᱚᱨᱩᱱᱤ ᱵᱤᱨ ᱵᱩᱨᱩ ᱢᱤᱫᱴᱮᱡ ᱛᱚᱨᱩᱱᱤ ᱦᱮᱱᱟᱜᱼᱟ, ᱴᱚᱝᱜᱽᱨᱟ ᱟᱲᱮ ᱨᱮ᱾ ᱦᱮᱸ, ᱚᱱᱟ ᱜᱩᱯᱷᱟ ᱨᱮᱠᱤᱱ ᱛᱟᱦᱮᱸ ᱠᱟᱱᱟ᱾ ᱚᱱᱟ ᱜᱩᱯᱷᱟ ᱨᱮᱠᱤᱱ ᱛᱟᱦᱮᱸ ᱠᱟᱱᱟ᱾ ᱤᱝᱨᱮᱡᱽ ᱴᱷᱮᱡ ᱩᱱᱠᱤᱱ ᱫᱚ ᱚᱸᱰᱮ ᱠᱤᱱ ᱩᱠᱩᱜ ᱠᱟᱱ ᱛᱟᱦᱮᱸᱫ᱾ ᱟᱨ ᱚᱸᱰᱮ ᱠᱷᱚᱡ ᱠᱤᱱ ᱩᱰᱩᱝᱚᱜ ᱠᱟᱱ ᱛᱟᱦᱮᱸᱫ ᱟᱨ ᱠᱤᱱ ᱫᱟᱹᱲᱮᱫ ᱛᱟᱦᱮᱸᱫ᱾ ᱚᱱᱟ ᱜᱩᱯᱷᱟ ᱱᱤᱛ ᱦᱚᱸ ᱦᱮᱱᱟᱜᱼᱟ᱾ ᱚᱱᱟ ᱫᱚ, ᱚᱱᱟ ᱜᱩᱯᱷᱟ, ᱱᱚᱣᱟ ᱫᱚ MLA, MP ᱠᱚ, ᱱᱚᱣᱟ ᱫᱚ ᱱᱚᱵᱤᱱᱤᱠᱚᱨᱚᱱ, ᱚᱠᱟ ᱱᱚᱣᱟ ᱪᱮᱫ ᱠᱚ ᱢᱮᱱᱟ, ᱮᱱᱛᱮ ᱱᱚᱣᱟ ᱫᱚ ᱢᱟᱨᱢᱟᱛ ᱡᱟᱹᱨᱩᱲ ᱠᱟᱱ ᱜᱮᱭᱟ᱾ ᱱᱚᱰᱮ ᱱᱮᱦᱨᱩ ᱦᱮᱡ ᱮᱱᱟ, ᱱᱮᱦᱨᱩ ᱟᱨ ᱞᱟᱞ ᱠᱤᱱ ᱤᱭᱟᱹ ᱠᱚᱣᱟ, ᱢᱮᱱᱠᱷᱟᱱ ᱵᱟᱠᱚ ᱪᱤᱠᱟᱹᱭᱮᱫ ᱛᱟᱦᱮᱸᱫ ᱛᱚ᱾ ᱟᱪᱪᱷᱟ, ᱱᱤᱛᱚᱜ ᱚᱱᱟ ᱡᱟᱭᱜᱟ ᱡᱟᱦᱟᱸ ᱨᱮ ᱟᱢᱮᱢ ᱞᱟᱹᱭᱫᱟ ᱚᱸᱰᱮ ᱠᱤᱱ ᱩᱠᱩ ᱛᱟᱦᱮᱱ ᱠᱟᱱ ᱛᱟᱦᱮᱸ ᱠᱟᱱᱟ, ᱚᱱᱟ ᱡᱟᱭᱜᱟ ᱥᱚᱨᱠᱟᱨ ᱥᱮᱫ ᱠᱷᱚᱱ ᱨᱟᱹᱠᱷᱤ ᱡᱚᱜᱟᱣ ᱵᱟᱝ, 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 ᱵᱟᱹᱱᱩᱜ᱾ ᱚᱱᱟ ᱜᱮᱪᱚᱧ ᱢᱮᱱᱫᱟ, MLA, MP ᱭᱟᱜ ᱠᱟᱹᱢᱤ ᱠᱟᱱᱟ ᱨᱟᱹᱠᱷᱤ ᱡᱚᱜᱟᱣ ᱞᱟᱹᱜᱤᱫ, ᱱᱚᱵᱤᱱᱤᱠᱚᱨᱚᱱ ᱞᱟᱹᱜᱤᱫ, ᱟᱨ ᱚᱸᱰᱮ ᱢᱤᱫᱴᱮᱡ ᱯᱚᱨᱭᱚᱴᱚᱠ ᱥᱛᱷᱚᱞ ᱦᱚᱸ ᱵᱮᱱᱟᱜ ᱡᱟᱹᱨᱩᱲ ᱠᱟᱱᱟ ᱚᱸᱰᱮ ᱫᱚ᱾ ᱮᱠᱫᱚᱢ ᱱᱚᱣᱟ ᱟᱹᱰᱤ ᱥᱟᱹᱨᱤ ᱠᱟᱛᱷᱟ ᱠᱟᱱᱟ᱾ ᱯᱚᱨᱭᱚᱴᱚᱠ ᱥᱛᱷᱚᱞ᱾ ᱱᱚᱰᱮ ᱛᱚᱵᱮ? ᱱᱚᱜᱼᱚᱭ ᱡᱮ ᱱᱚᱜᱼᱚ ᱱᱚᱝᱠᱟᱱᱟᱜ ᱵᱤᱥᱮᱥ ᱠᱟᱭᱛᱮ ᱱᱤᱛᱚᱜ ᱛᱮᱦᱮᱧ ᱟᱞᱟᱝ ᱞᱟᱝ ᱜᱟᱞᱢᱟᱨᱟᱜ ᱠᱟᱱᱟ ᱯᱟᱹᱭᱠᱟᱹ ᱢᱩᱨᱢᱩ ᱟᱨ ᱞᱟᱞ ᱦᱮᱢᱵᱨᱚᱢ, ᱦᱟᱹᱨᱭᱟᱹᱲ ᱦᱮᱢᱵᱨᱚᱢ, ᱩᱱᱠᱩ ᱢᱟ ᱡᱚᱯᱲᱟᱣ ᱠᱚ ᱛᱟᱦᱮᱸ ᱠᱟᱱᱟ, ᱢᱮᱱᱠᱷᱟᱱ ᱵᱤᱥᱮᱥ ᱠᱟᱭᱛᱮ ᱞᱟᱞ ᱦᱮᱢᱵᱨᱚᱢᱟᱜ ᱞᱟᱝ ᱜᱟᱞᱢᱟᱨᱟᱣ ᱠᱟᱱᱟ᱾ ᱟᱨ ᱞᱟᱞ ᱦᱮᱢᱵᱨᱚᱢ ᱥᱮ ᱯᱟᱹᱭᱠᱟᱹ ᱢᱩᱨᱢᱩ ᱟᱨ ᱵᱟᱹᱨᱭᱟᱹᱲ ᱦᱮᱢᱵᱨᱚᱢ, ᱱᱩᱠᱩ ᱫᱚ ᱟᱠᱚᱣᱟᱜ ᱡᱤᱣᱤ ᱵᱟᱧᱪᱟᱣ ᱞᱟᱹᱜᱤᱫ ᱛᱮ, ᱤᱝᱨᱮᱡᱽ ᱨᱮᱱ ᱥᱤᱯᱟᱹᱦᱤ ᱴᱷᱮᱱ ᱠᱷᱚᱱ ᱟᱠᱚ ᱵᱟᱧᱪᱟᱣ ᱞᱟᱹᱜᱤᱫ ᱛᱮ ᱱᱚᱝᱠᱟᱱ ᱡᱟᱭᱜᱟ ᱠᱚ ᱢᱮᱱᱟᱜᱼᱟ, ᱢᱮᱱᱠᱷᱟᱱ ᱨᱟᱹᱠᱷᱤ ᱡᱚᱜᱟᱣ ᱵᱟᱹᱱᱩᱜᱼᱟ᱾ ᱴᱷᱤᱠ ᱱᱚᱣᱟ ᱡᱟᱭᱜᱟ ᱨᱮᱜᱮ ᱡᱩᱫᱤ ᱢᱮᱱ ᱜᱟᱱᱚᱜᱼᱟ, ᱡᱮᱞᱮᱠᱟ ᱟᱵᱚ ᱫᱚ ᱡᱚᱛᱚ ᱦᱚᱲ ᱵᱚᱱ ᱵᱟᱰᱟᱭ ᱤᱫᱤ ᱠᱟᱱᱟ ᱠᱷᱩᱫᱤᱨᱟᱢ ᱵᱚᱥᱩ, ᱢᱮᱱᱠᱷᱟᱱ ᱱᱚᱰᱮ ᱦᱚᱸ ᱟᱹᱰᱤ ᱦᱟᱦᱟᱲᱟ ᱢᱤᱫᱴᱮᱡ ᱠᱟᱛᱷᱟ, ᱠᱷᱩᱫᱤᱨᱟᱢ ᱵᱚᱥᱩ ᱢᱚᱛᱚ ᱫᱚ ᱵᱟᱭ ᱛᱟᱦᱮᱸ ᱠᱟᱱᱟ ᱱᱚᱰᱮ, ᱰᱚᱢᱚᱱ ᱦᱮᱢᱵᱨᱚᱢᱮ ᱛᱟᱦᱮᱸ ᱠᱟᱱᱟ᱾ ᱰᱚᱢᱚᱱ ᱦᱮᱢᱵᱨᱚᱢ᱾ ᱱᱚᱰᱮ ᱰᱚᱢᱚᱱ ᱦᱮᱢᱵᱨᱚᱢ ᱫᱚ ᱫᱟᱞ ᱫᱟᱞ ᱛᱮᱠᱚ ᱜᱚᱡ ᱠᱮᱫᱮᱭᱟ ᱟᱨ ᱠᱷᱩᱫᱤᱨᱟᱢ ᱵᱚᱥᱩ ᱫᱚ ᱯᱟᱹᱥᱤ ᱠᱟᱛᱮ ᱠᱚ ᱜᱚᱡ ᱠᱮᱫᱮᱭᱟ᱾ ᱤᱱᱟᱹ ᱛᱟᱭᱱᱚᱢ ᱪᱮᱫ ᱪᱤᱠᱟᱹᱭᱮᱱᱟ? ᱠᱷᱩᱫᱤᱨᱟᱢ ᱵᱚᱥᱩ ᱫᱚ ᱤᱛᱤᱦᱟᱥ ᱨᱮᱭᱟᱜ ᱥᱟᱠᱟᱢ ᱨᱮ ᱡᱟᱭᱜᱟᱭ ᱧᱟᱢ ᱠᱮᱫᱟ, ᱢᱮᱱᱠᱷᱟᱱ ᱰᱚᱢᱚᱱ ᱦᱮᱢᱵᱨᱚᱢ ᱫᱚ ᱱᱤᱛ ᱦᱟᱹᱵᱤᱡ ᱤᱛᱤᱦᱟᱥ ᱨᱮᱭᱟᱜ ᱥᱟᱠᱟᱢ ᱨᱮ ᱵᱟᱹᱱᱩᱜᱼᱟ᱾ ᱱᱚᱜᱼᱚ ᱱᱚᱰᱮ ᱟᱢᱟᱜ ᱩᱭᱦᱟᱹᱨ ᱨᱮ, ᱵᱤᱥᱮᱥ ᱠᱟᱭᱛᱮ ᱱᱤᱛ ᱦᱟᱹᱵᱤᱡ ᱛᱮ ᱱᱚᱜᱼᱚᱭ ᱟᱹᱰᱤ ᱟᱭᱢᱟ ᱱᱚᱝᱠᱟᱱᱟᱜ ᱦᱩᱞᱜᱟᱹᱨᱤᱭᱟᱹ ᱠᱚᱣᱟᱜ ᱠᱟᱛᱷᱟ ᱠᱚ ᱥᱮ ᱡᱤᱭᱚᱱ ᱪᱚᱨᱤᱛ ᱠᱚ ᱥᱟᱵ ᱨᱟᱠᱟᱵ ᱦᱩᱭ ᱟᱠᱟᱱᱟ, ᱤᱧᱤᱧ ᱧᱮᱞ ᱟᱠᱟᱫᱟ, ᱯᱩᱛᱷᱤ ᱨᱮ ᱚᱞ ᱢᱮᱱᱟᱜ ᱜᱮᱭᱟ, ᱢᱮᱱᱠᱷᱟᱱ ᱤᱛᱤᱦᱟᱥ ᱨᱮᱭᱟᱜ ᱯᱩᱛᱷᱤ ᱥᱮ ᱥᱟᱠᱟᱢ ᱨᱮᱫᱚ ᱵᱟᱝ᱾ ᱢᱮᱱᱠᱷᱟᱱ ᱛᱤᱱᱨᱮ ᱮᱴᱟᱜ ᱡᱟᱹᱛ ᱠᱚ ᱦᱩᱞᱜᱟᱹᱨᱤᱭᱟᱹ ᱠᱚ ᱥᱮ ᱢᱟᱭᱟᱢ ᱜᱚᱦᱟ ᱠᱚ ᱧᱟᱢᱚᱜ ᱠᱟᱱᱟ, ᱚᱱᱟ ᱫᱚ ᱟᱹᱰᱤ ᱥᱟᱯᱷᱟ ᱛᱮ ᱚᱞ ᱢᱮᱱᱟᱜᱼᱟ, ᱚᱠᱟ ᱨᱮᱱ ᱠᱟᱱᱟᱭ, ᱪᱮᱫ ᱮ ᱪᱤᱠᱟᱹ ᱞᱮᱫᱟ, ᱜᱷᱚᱴᱚᱱ ᱨᱮᱱᱟᱜ᱾ ᱱᱚᱰᱮ ᱟᱢᱟᱜ ᱦᱩᱫᱤᱥ ᱨᱮ ᱪᱮᱫ ᱮ ᱢᱮᱱ ᱮᱫᱟ? ᱪᱮᱫᱟᱜ ᱱᱚᱣᱟ ᱡᱤᱱᱤᱥ ᱦᱩᱭ ᱫᱟᱲᱮᱭᱟᱜᱼᱟ? ᱱᱚᱣᱟ ᱫᱚ ᱟᱵᱚ ᱫᱚ ᱴᱨᱟᱭᱵᱟᱞ ᱠᱟᱱᱟ ᱵᱚᱱ, ᱟᱹᱫᱤᱵᱟᱹᱥᱤ ᱠᱟᱱᱟ ᱵᱚᱱ, ᱯᱷᱨᱤᱰᱚᱢ ᱯᱷᱟᱭᱴᱟᱨ ᱵᱚᱱ ᱛᱟᱦᱮᱸ ᱠᱟᱱᱟ᱾ ᱫᱤᱥᱚᱢ ᱟᱡᱟᱫ ᱞᱟᱹᱜᱤᱫ ᱠᱚ ᱞᱟᱦᱟ ᱞᱮᱱᱟ, ᱥᱤᱫᱟᱹ ᱠᱟᱹᱱᱦᱩ ᱛᱟᱠᱚ ᱡᱚᱛᱚ ᱠᱚ ᱞᱟᱦᱟ ᱞᱮᱱᱟ᱾ ᱚᱱᱟ ᱠᱷᱚᱡ ᱞᱟᱦᱟᱨᱮ, ᱦᱮᱸ, ᱚᱱᱟ ᱠᱷᱚᱡ ᱵᱟᱵᱟ ᱛᱤᱞᱠᱟᱹ᱾ ᱦᱮᱸ, ᱛᱤᱞᱠᱟᱹ ᱢᱟᱹᱡᱷᱤ᱾ ᱢᱮᱱᱠᱷᱟᱱ ᱱᱩᱠᱩᱣᱟᱜ ᱚᱠᱟ ᱡᱤᱵᱽᱱᱤ ᱨᱟᱹᱠᱷᱤ ᱡᱚᱜᱟᱣ ᱞᱟᱹᱜᱤᱫ ᱮᱴᱟᱜ ᱵᱚᱭᱦᱟ ᱫᱚ ᱵᱟᱠᱚ ᱵᱮᱸᱜᱮᱫ ᱟᱠᱟᱫᱼᱟ᱾ ᱮᱱᱛᱮ ᱱᱚᱣᱟ ᱤᱭᱟᱹᱛᱮ ᱵᱟᱠᱚ ᱵᱮᱸᱜᱮᱫ ᱮᱫᱟ, ᱩᱱᱠᱩ ᱵᱟᱲᱟᱭ ᱜᱮᱭᱟ ᱠᱚ ᱚᱱᱟ ᱯᱷᱚᱨᱣᱟᱨᱰ ᱠᱞᱟᱥ ᱨᱮᱱ ᱚᱠᱟ ᱚᱞᱚᱜ ᱯᱟᱲᱦᱟᱜ ᱦᱚᱲ ᱞᱟᱦᱟᱨᱮ ᱦᱮᱱᱟᱜ ᱠᱚᱣᱟ, ᱛᱚ ᱩᱱᱠᱩᱣᱟᱜ ᱫᱚ ᱟᱵᱚᱣᱟᱜ ᱤᱛᱤᱦᱟᱥ ᱨᱟᱹᱠᱷᱤ ᱡᱚᱜᱟᱣ ᱞᱟᱹᱜᱤᱫ ᱫᱚ ᱵᱟᱠᱚ ᱢᱮᱱᱫᱟ, ᱟᱨ ᱱᱤᱛ ᱦᱚᱸ ᱵᱟᱠᱚ ᱢᱮᱱᱫᱟ, ᱟᱨ ᱞᱟᱦᱟ ᱨᱮᱦᱚᱸ ᱵᱟᱠᱚ ᱢᱮᱱᱫᱟ᱾ ᱟᱫᱚ ᱱᱚᱣᱟ ᱤᱭᱟᱹᱛᱮ ᱱᱤᱛ ᱚᱠᱟ ᱱᱤᱛ ᱛᱮ ᱡᱟᱢᱟᱱᱟ ᱵᱚᱫᱚᱞ ᱠᱟᱱᱟ, ᱡᱮᱭᱥᱮ ᱟᱵᱚ ᱦᱚᱲ ᱠᱚᱲᱟ ᱠᱚ ᱟᱹᱰᱤ ᱟᱸᱴ ᱱᱚᱣᱟ ᱢᱤᱫᱴᱮᱡ ᱨᱤᱥᱟᱨᱪ ᱞᱟᱹᱜᱤᱫ ᱦᱚᱸ ᱥᱮ ᱟᱨ ᱠᱚ ᱱᱚᱣᱟ ᱤᱛᱤᱦᱟᱥ ᱨᱟᱹᱠᱷᱤ ᱡᱚᱜᱟᱣ ᱞᱟᱹᱜᱤᱫ ᱦᱚᱸ ᱯᱮ ᱞᱟᱦᱟᱣ ᱠᱟᱱ ᱛᱟᱵᱚᱱᱟ, ᱚᱱᱟ ᱤᱭᱟᱹᱛᱮ ᱟᱹᱰᱤ ᱫᱷᱚᱱᱭᱚᱵᱟᱫ ᱜᱮᱭᱟ᱾ ᱟᱨ ᱱᱚᱜᱼᱚ ᱤᱭᱟᱹ ᱮᱠᱢᱟᱛᱨᱚ ᱫᱚ ᱟᱵᱚᱨᱮᱱ ᱴᱨᱟᱭᱵᱟᱞ ᱠᱚᱲᱟ ᱵᱟᱠᱚ ᱞᱟᱦᱟᱜ ᱠᱟᱱᱟ ᱨᱟᱹᱠᱷᱤ ᱡᱚᱜᱟᱣ ᱨᱮ᱾ ᱡᱟ ᱪᱟᱞᱟᱣᱱᱟ, ᱪᱟᱞᱟᱣᱱᱟ, ᱢᱮᱱᱠᱷᱟᱱ ᱱᱤᱛ ᱫᱚ ᱟᱯᱮ ᱱᱚᱣᱟ ᱨᱟᱹᱠᱷᱤ ᱡᱚᱜᱟᱣ ᱠᱤᱛᱟᱹᱵ ᱵᱟᱹᱱᱩᱜ ᱛᱮ ᱱᱚᱣᱟ ᱯᱮ ᱠᱩᱨᱩᱢᱩᱴᱩᱭᱮᱫᱟ, ᱪᱮᱫ ᱞᱮᱠᱟ ᱠᱟᱞᱮᱠᱥᱚᱱ ᱫᱟᱯᱮ᱾ ᱟᱨ ᱡᱟᱭᱜᱮ ᱦᱳᱠ, ᱟᱞᱮ ᱴᱷᱮᱡ ᱡᱟᱦᱟᱱᱟᱜ ᱢᱤᱫ ᱵᱟᱨ ᱜᱮᱭᱟᱱ ᱦᱮᱱᱟᱜᱼᱟ, ᱟᱨ ᱚᱱᱟ ᱜᱮᱭᱟᱱ ᱜᱮ ᱥᱮᱭᱟᱨᱚᱜ ᱠᱟᱱᱟ᱾ ᱱᱚᱣᱟ ᱨᱳᱰ ᱛᱤᱱᱨᱮ ᱛᱟᱦᱮᱸ ᱠᱟᱱᱟ, ᱱᱚᱰᱮ ᱠᱷᱚᱡ ᱵᱟᱨᱚᱢᱟᱥᱤᱭᱟᱹ ᱨᱚᱜᱷᱩᱱᱟᱛᱷᱯᱩᱨ, ᱛᱟᱦᱞᱮ ᱨᱳᱰ ᱫᱚ ᱟᱹᱰᱤ ᱩᱵᱟᱹᱲ ᱠᱷᱟᱵᱟᱲ ᱛᱟᱦᱮᱸ ᱠᱟᱱᱟ᱾ ᱟᱡᱟᱫᱤ ᱞᱟᱦᱟ ᱨᱮᱱᱟᱜ ᱠᱟᱛᱷᱟᱧ ᱞᱟᱹᱭᱟᱢ ᱠᱟᱱᱟ ᱱᱚᱣᱟ ᱫᱚ᱾ ᱛᱟᱦᱞᱮ ᱛᱤᱱᱨᱮ ᱤᱝᱨᱮᱡᱽ ᱠᱚ ᱞᱟᱹᱲᱦᱟᱹᱭ ᱠᱟᱱᱟ, ᱛᱟᱦᱞᱮ ᱩᱱᱠᱩ ᱫᱚ ᱥᱮᱛᱟᱜ ᱠᱷᱚᱡ ᱟᱹᱭᱩᱵ ᱫᱷᱟᱹᱨᱤᱡ ᱞᱟᱞ ᱦᱮᱢᱵᱨᱚᱢ, ᱯᱟᱹᱭᱠᱟᱹ ᱦᱮᱢᱵᱨᱚᱢ, ᱵᱟᱹᱲᱭᱟᱹᱲ ᱦᱮᱢᱵᱨᱚᱢ ᱠᱚ ᱥᱮᱸᱫᱽᱨᱟᱭᱮᱫ ᱠᱚ ᱛᱟᱦᱮᱸᱜᱼᱟ᱾ ᱛᱤᱱᱨᱮ ᱱᱚᱰᱮ ᱠᱚ ᱤᱭᱟᱹ ᱠᱮᱫᱟ, ᱦᱟᱱᱛᱮ ᱠᱷᱚᱡ ᱠᱚ ᱫᱟᱹᱲᱮᱫ ᱛᱟᱦᱮᱸᱜᱼᱟ, ᱦᱟᱱᱛᱮ ᱠᱷᱚᱡ ᱱᱩᱠᱩ ᱠᱚ ᱦᱤᱡᱩᱜ ᱠᱟᱱ ᱛᱟᱦᱮᱸᱜᱼᱟ᱾ ᱟᱨ ᱱᱚᱰᱮ ᱦᱟᱸᱰᱮ ᱠᱷᱚᱡ ᱠᱚ ᱦᱤᱡᱩᱜ ᱠᱟᱱ ᱛᱟᱦᱮᱸᱜ, ᱟᱞᱮ ᱫᱷᱟᱱᱵᱟᱥᱟ ᱤᱧᱟᱹᱜ ᱟᱛᱳ ᱫᱚ, ᱢᱤᱫᱴᱮᱡ ᱰᱩᱝᱨᱤ ᱯᱚᱧᱪᱟᱭᱮᱛ ᱵᱷᱚᱵᱚᱱ, ᱚᱱᱟ ᱫᱚ ᱤᱧᱤᱧ ᱵᱮᱱᱟᱣ ᱟᱠᱟᱫᱟ᱾ ᱚᱱᱟ ᱯᱚᱧᱪᱟᱭᱮᱛ ᱵᱷᱚᱵᱚᱱ ᱟᱲᱮ ᱰᱩᱝᱨᱤ ᱦᱮᱱᱟᱜᱼᱟ᱾ ᱱᱤᱛ ᱪᱟᱞᱟᱣ ᱠᱟᱛᱮᱧ ᱩᱫᱩᱜ ᱟᱢᱟ ᱦᱟᱸᱜ᱾ ᱞᱟᱹᱴᱩ ᱞᱟᱹᱴᱩ ᱫᱷᱤᱨᱤ ᱦᱮᱱᱟᱜᱼᱟ, ᱚᱱᱟ ᱫᱚ ᱞᱟᱹᱴᱩ ᱞᱟᱹᱴᱩ ᱫᱷᱤᱨᱤ ᱦᱮᱱᱟᱜᱼᱟ᱾ ᱚᱱᱟ ᱫᱷᱤᱨᱤ ᱫᱚᱠᱚ ᱮᱥᱮᱫ ᱠᱟᱜ ᱛᱟᱦᱮᱸᱫ ᱱᱩᱠᱩ, ᱡᱮᱢᱚᱱ ᱤᱝᱨᱮᱡᱽ ᱠᱚ ᱦᱟᱱᱛᱮ ᱠᱷᱚᱱ ᱨᱟᱱᱤᱥᱚᱨ ᱨᱮ ᱦᱮᱱᱟᱜ ᱠᱚᱣᱟ, ᱡᱮᱢᱚᱱ ᱟᱞᱚ ᱠᱚ ᱦᱤᱡᱩᱜ᱾ ᱛᱟᱦᱞᱮ ᱚᱱᱟ ᱫᱷᱤᱨᱤ ᱱᱤᱛ ᱦᱮᱱᱟᱜ ᱜᱮᱭᱟ, ᱩᱫᱩᱜ ᱟᱢᱟᱹᱧ᱾ ᱟᱨ ᱚᱱᱟ ᱫᱷᱤᱨᱤ ᱠᱚ ᱮᱥᱮᱫ ᱠᱟᱜ, ᱵᱟᱨᱭᱟ ᱥᱮ ᱯᱮᱭᱟ ᱞᱟᱹᱴᱩ ᱞᱟᱹᱴᱩ ᱫᱷᱤᱨᱤ ᱦᱮᱱᱟᱜᱼᱟ᱾ ᱟᱨ ᱚᱱᱟ ᱫᱷᱤᱨᱤ ᱩᱱᱠᱩ ᱤᱝᱨᱮᱡᱽ ᱟᱨ ᱱᱩᱠᱩ ᱪᱮᱫ ᱠᱚ ᱪᱤᱠᱟᱹ ᱛᱟᱦᱮᱸᱫ, ᱚᱸᱰᱮ ᱠᱚ ᱫᱟᱹᱲ ᱠᱮᱫᱟ ᱱᱚᱣᱟ ᱡᱟᱢᱠᱚᱱᱫᱚᱨ ᱨᱟᱡᱽᱢᱟᱱ ᱯᱚᱞᱟᱥᱤ, ᱱᱚᱣᱟ ᱤᱭᱟᱹ ᱪᱮᱫ ᱠᱚ ᱢᱮᱛᱟᱜᱼᱟ, ᱚᱸᱰᱮ ᱫᱚ ᱦᱟᱴ ᱠᱟᱱᱟ, ᱟᱛᱳ ᱠᱟᱱᱟ, ᱵᱟᱝᱜᱟᱞᱤ ᱟᱛᱳ ᱠᱟᱱᱟ᱾ ᱟᱨ ᱚᱸᱰᱮ ᱫᱚ ᱱᱩᱠᱩ ᱞᱟᱞ ᱵᱟᱹᱨᱭᱟᱹᱨ ᱟᱨ ᱯᱟᱹᱭᱠᱟᱹ ᱚᱸᱰᱮ ᱫᱚ ᱚᱱᱟ ᱥᱩᱸᱰᱤ ᱚᱲᱟᱜ ᱠᱚ ᱡᱮᱨᱮᱫ ᱠᱟᱜ ᱛᱟᱦᱮᱸᱫ᱾ ᱱᱚᱣᱟ ᱯᱩᱛᱷᱤ ᱨᱮ ᱱᱟᱥᱮᱭᱟᱜ ᱱᱚᱰᱮ ᱱᱟᱦᱟᱜ ᱛᱷᱚᱲᱟ ᱜᱟᱱ ᱜᱟᱞᱢᱟᱨᱟᱣ ᱤᱧ ᱪᱮᱦᱚᱸ ᱮᱫ ᱢᱮᱭᱟ᱾ ᱯᱟᱹᱦᱤᱞ ᱞᱟᱹᱲᱦᱟᱹᱭ, ᱢᱚᱛᱞᱚᱵ ᱞᱟᱹᱲᱦᱟᱹᱭ ᱨᱮᱭᱟᱜ ᱯᱟᱹᱦᱤᱞ ᱦᱟᱹᱴᱤᱧ, ᱦᱮᱸ, ᱱᱚᱣᱟ ᱫᱚ ᱛᱟᱦᱮᱸ ᱠᱟᱱᱟ ᱦᱟᱺᱰᱤ ᱫᱚᱠᱟᱱ ᱵᱚᱱᱫᱚ᱾ ᱵᱚᱱᱫᱚ, ᱦᱮᱸ, ᱦᱮᱸ, ᱦᱮᱸ᱾ ᱦᱟᱺᱰᱤ ᱫᱚᱠᱟᱱ ᱵᱚᱱᱫᱚ ᱛᱟᱦᱮᱸ ᱠᱟᱱᱟ᱾ ᱵᱟᱵᱚᱱ ᱧᱩᱭᱟ ᱦᱟᱺᱰᱤ᱾ ᱦᱳᱭ, ᱵᱟᱵᱚᱱ ᱧᱩᱭᱟ ᱟᱨ ᱥᱮ ᱵᱟᱵᱚᱱ ᱧᱩ ᱦᱚᱪᱚ ᱵᱟᱵᱚᱱ ᱧᱩ ᱦᱚᱪᱚ ᱠᱚᱣᱟ᱾ ᱦᱮᱸ, ᱦᱮᱸ, ᱚᱱᱠᱟ ᱛᱟᱦᱮᱸ ᱠᱟᱱᱟ, ᱚᱱᱠᱟ ᱛᱟᱦᱮᱸ ᱠᱟᱱᱟ᱾ ᱦᱮᱸ᱾ ᱤᱱᱟᱹ ᱛᱟᱭᱱᱚᱢ ᱚᱠᱟ ᱞᱮᱠᱟ? ᱦᱮᱸ, ᱟᱫᱚ ᱤᱱᱟᱹ ᱠᱟᱛᱮ ᱮᱱᱮ ᱱᱤᱭᱟᱹ ᱩᱱᱠᱩᱣᱟᱜ ᱤᱭᱟᱹ ᱛᱟᱦᱮᱸ ᱠᱟᱱᱟ, ᱵᱟᱵᱚᱱ ᱧᱩ ᱦᱚᱪᱚ ᱠᱚᱣᱟ᱾ ᱟᱨ ᱛᱤᱱᱨᱮ ᱱᱚᱰᱮ ᱦᱟᱸᱰᱮ ᱠᱚ ᱤᱭᱟᱹᱭᱮᱱᱟ, ᱠᱳᱪ ᱠᱮᱫᱟ ᱠᱚ ᱵᱷᱚᱜᱽᱱᱟᱰᱤ ᱠᱷᱚᱡ ᱦᱟᱱᱠᱩ, ᱛᱤᱱᱨᱮ ᱦᱟᱸᱰᱮ ᱠᱷᱚᱡ ᱤᱭᱟᱹ ᱠᱚ ᱠᱳᱪ ᱦᱩᱭᱱᱟ, ᱠᱳᱞᱠᱟᱛᱟ ᱤᱭᱟᱹ ᱠᱚ ᱪᱟᱞᱟᱜ ᱠᱟᱱᱟ, ᱚᱱᱟ ᱞᱟᱹᱴᱩ ᱥᱟᱦᱮᱵᱽ ᱴᱷᱮᱡ᱾ ᱤᱝᱨᱮᱡᱽ ᱨᱮᱱ ᱦᱮᱰ ᱫᱚ ᱛᱟᱦᱮᱸ ᱠᱟᱱᱟ ᱠᱳᱞᱠᱟᱛᱟ ᱨᱮ ᱛᱚ, ᱠᱳᱞᱠᱟᱛᱟ᱾ ᱟᱫᱚ ᱪᱟᱞᱟᱜ ᱠᱟᱱ ᱛᱟᱦᱮᱸ ᱟᱠᱚ, ᱱᱚᱸᱰᱮ ᱠᱚ ᱦᱟᱡᱟᱨ ᱦᱟᱡᱟᱨ ᱯᱩᱨᱟᱹ ᱥᱟᱱᱛᱷᱟᱞᱤ, ᱥᱮ ᱦᱟᱱᱟ ᱡᱟᱢᱛᱟᱲᱟ, ᱢᱤᱦᱤᱡᱟᱢ, ᱤᱭᱟᱹ ᱠᱚ ᱦᱤᱡᱩᱜ ᱠᱟᱱᱟ᱾ ᱟᱫᱚ ᱩᱱ ᱡᱚᱠᱷᱮᱡ ᱜᱮ ᱦᱟᱸᱰᱮ ᱥᱤᱣᱲᱤ ᱨᱮ ᱚᱠᱟ ᱯᱷੌᱡᱽ ᱠᱚ ᱛᱟᱦᱮᱸ ᱠᱟᱱᱟ ᱠᱚ, ᱤᱭᱟᱹ ᱨᱮᱱ, ᱵᱨᱤᱴᱤᱥ ᱨᱮᱱ, ᱚᱸᱰᱮ ᱠᱷᱚᱡ ᱠᱚ ᱦᱮᱡ ᱮᱱᱟ ᱟᱨ ᱱᱚᱛᱮ ᱠᱷᱚᱡ ᱠᱚ ᱪᱟᱞᱟᱜ ᱠᱟᱱ ᱛᱟᱦᱮᱸᱱᱟ᱾ ᱟᱹᱰᱤ ᱩᱛᱟᱹᱨ ᱦᱚᱲ ᱠᱚ ᱚᱸᱰᱮ ᱠᱚ ᱵᱟᱹᱲᱤᱡ ᱮᱱᱟ, ᱟᱹᱰᱤ ᱩᱛᱟᱹᱨ ᱠᱚ ᱮᱠᱫᱚᱢ ᱤᱭᱟᱹ ᱠᱮᱫ ᱠᱚᱣᱟ ᱠᱚ, ᱦᱮᱞᱮᱡ ᱠᱮᱫ ᱠᱚᱣᱟ ᱠᱚ, ᱴᱷᱩ ᱠᱮᱫ ᱠᱚᱣᱟ ᱠᱚ᱾ ᱟᱨ ᱢᱤᱫᱴᱮᱡ ᱜᱟᱹᱰᱭᱟᱹ ᱱᱤᱛ ᱤᱭᱟᱹ ᱠᱟᱱᱟ, ᱚᱱᱟᱜᱮ ᱱᱩᱭ ᱞᱟᱦᱟ ᱱᱚᱰᱮᱱ ᱠᱷᱚᱱ ᱞᱟᱦᱟ ᱰᱤᱥᱤ ᱚᱠᱚᱭ ᱛᱟᱦᱮᱸ ᱠᱟᱱᱟ, ᱚᱱᱟᱜᱮ ᱱᱚᱵᱤᱱᱤᱠᱚᱨᱚᱱ ᱠᱮᱫᱟ ᱠᱚ᱾ 1855, 56 ᱨᱮᱭᱟᱜ ᱡᱟᱦᱟᱸ ᱞᱟᱹᱲᱦᱟᱹᱭ ᱛᱟᱦᱮᱸ ᱠᱟᱱᱟ, ᱢᱮᱱᱠᱷᱟᱱ ᱱᱚᱣᱟ, ᱛᱟᱦᱞᱮ ᱵᱷᱟᱨᱚᱛ ᱥᱟᱹᱫᱷᱤᱱ ᱨᱮᱭᱟᱜ ᱞᱟᱹᱲᱦᱟᱹᱭ ᱨᱮ ᱦᱮᱸ, ᱵᱷᱟᱨᱚᱛ ᱥᱟᱹᱫᱷᱤᱱ ᱡᱟᱭᱥᱮ ᱱᱩᱭ ᱢᱤᱫᱴᱮᱡ ᱵᱟᱹᱡᱟᱹᱞᱮ ᱛᱟᱦᱮᱸ ᱠᱟᱱᱟ, ᱱᱚᱣᱟ ᱨᱤᱧ ᱧᱮᱞᱮᱫ ᱛᱟᱦᱮᱸᱫ ᱵᱟᱹᱡᱟᱹᱞ᱾ ᱛᱟᱦᱞᱮ ᱵᱟᱹᱡᱟᱹᱞ ᱫᱚ ᱥᱤᱣᱲᱤ ᱨᱮᱠᱚ ᱥᱟᱵ ᱠᱮᱫᱮᱭᱟ᱾ ᱵᱟᱝ, ᱩᱱᱤ ᱫᱚ, ᱩᱱᱤᱭᱟᱜ ᱤᱛᱤᱦᱟᱥ ᱫᱚ ᱛᱷᱚᱲᱟ ᱡᱩᱫᱟᱹ ᱧᱚᱜ ᱜᱮᱭᱟ᱾ ᱢᱮᱱᱠᱷᱟᱱ ᱛᱤᱦᱤᱧ ᱚᱱᱟ ᱫᱚ ᱵᱟᱞᱟᱝ ᱤᱭᱟᱹᱭᱟ᱾ ᱵᱤᱥᱮᱥ ᱠᱟᱭᱛᱮ ᱛᱤᱦᱤᱧ ᱱᱚᱣᱟ ᱵᱷᱟᱨᱚᱛ ᱥᱟᱹᱫᱷᱤᱱ ᱞᱟᱹᱲᱦᱟᱹᱭ ᱨᱮ ᱚᱱᱟ ᱢᱟ ᱟᱨᱦᱚᱸ ᱚᱱᱟ ᱢᱟ ᱞᱟᱦᱟ ᱨᱮᱭᱟᱜ ᱠᱟᱱᱟ᱾ ᱞᱟᱦᱟ, ᱦᱮᱸ, ᱢᱮᱱᱠᱷᱟᱱ ᱚᱱᱟ ᱫᱚ ᱞᱟᱦᱟ ᱠᱟᱱᱟ᱾ ᱢᱮᱱᱠᱷᱟᱱ ᱛᱤᱦᱤᱧ ᱟᱞᱟᱝ ᱱᱚᱰᱮ ᱜᱮᱞᱟᱝ ᱦᱤᱡᱩᱜ ᱠᱟᱱᱟ, ᱱᱚᱣᱟ ᱜᱟᱞᱢᱟᱨᱟᱣ᱾ ᱚᱱᱟ ᱚᱠᱛᱮ ᱨᱮ ᱱᱚᱜᱼᱚᱭ ᱡᱮ ᱞᱮᱠᱟᱢ ᱞᱟᱹᱭ ᱠᱮᱫᱟ, ᱱᱚᱣᱟ ᱰᱟᱦᱟᱨ ᱟᱹᱰᱤ ᱢᱟᱨᱮ ᱰᱟᱦᱟᱨ ᱠᱟᱱᱟ᱾ ᱟᱹᱰᱤ ᱢᱟᱨᱮ ᱰᱟᱦᱟᱨ᱾ ᱢᱮᱱᱠᱷᱟᱱ ᱦᱟᱸᱰᱮ ᱠᱷᱚᱡ ᱡᱮᱢᱚᱱ ᱤᱝᱨᱮᱡᱽ ᱱᱚᱛᱮ ᱟᱞᱚ ᱠᱚ ᱦᱮᱡ ᱫᱟᱲᱮᱭᱟᱜ, ᱚᱱᱟ ᱤᱭᱟᱹᱛᱮ ᱚᱱᱮ ᱫᱷᱤᱨᱤ ᱚᱸᱰᱮ ᱫᱷᱤᱨᱤ, ᱦᱮᱸ, ᱚᱱᱟ ᱦᱚᱸᱧ ᱩᱫᱩᱜ ᱟᱢᱟ᱾ ᱟᱪᱪᱷᱟ, ᱤᱱᱟᱹ ᱠᱟᱛᱮ ᱱᱚᱣᱟ ᱪᱮᱫ ᱞᱮᱠᱟᱢ ᱞᱟᱹᱭᱮᱫ ᱠᱟᱱᱟ, ᱴᱷᱤᱠ ᱚᱱᱟ ᱞᱮᱠᱟ ᱜᱮ ᱡᱟᱦᱟᱸᱴᱟᱜ ᱫᱚ ᱨᱟᱢᱯᱩᱨᱦᱟᱴ ᱫᱩᱢᱠᱟ ᱨᱳᱰ ᱢᱮᱱᱟᱜᱼᱟ ᱱᱤᱛ ᱦᱚᱸ᱾ ᱦᱮᱸ, ᱱᱤᱛ ᱦᱚᱸ ᱢᱮᱱᱟᱜᱼᱟ, ᱦᱮᱸ᱾ ᱚᱱᱟ ᱨᱮᱭᱟᱜ ᱛᱤᱱᱟᱹᱜ ᱠᱟᱞᱵᱷᱮᱴ ᱠᱚ ᱢᱮᱱᱟᱜᱼᱟ ᱥᱮ ᱵᱨᱤᱡᱽ ᱠᱚ ᱢᱮᱱᱟᱜᱼᱟ, ᱚᱱᱟ ᱚᱠᱛᱮ ᱠᱷᱚᱡ ᱚᱱᱟ ᱠᱚ ᱨᱟᱹᱯᱩᱫ ᱞᱮᱫᱟ᱾ ᱦᱮᱸ, ᱚᱱᱟ ᱠᱚ ᱨᱟᱹᱯᱩᱫ ᱞᱮᱫᱟ᱾ ᱱᱚᱣᱟ ᱦᱚᱸ ᱦᱮᱸ, ᱱᱚᱣᱟ ᱦᱚᱸ ᱦᱮᱱᱟᱜᱼᱟ, ᱦᱮᱸ, ᱦᱮᱸ᱾ ᱨᱟᱹᱯᱩᱫ ᱞᱮᱫᱟ ᱠᱚ, ᱨᱟᱹᱯᱩᱫ ᱞᱮᱫᱟ ᱠᱚ᱾ ᱱᱚᱜᱼᱚ ᱱᱚᱣᱟ ᱞᱮᱠᱟ ᱟᱨᱦᱚᱸ ᱚᱱᱟ ᱚᱠᱛᱮ ᱨᱮ ᱪᱮᱫ ᱪᱮᱫ ᱟᱨᱦᱚᱸ ᱚᱱᱠᱟᱱᱟᱜ ᱜᱷᱚᱴᱚᱱᱟ ᱠᱚᱢ ᱫᱤᱥᱟᱹᱭᱮᱫ ᱠᱟᱱᱟ ᱟᱢᱟᱜ ᱫᱤᱥᱟᱹ ᱨᱮ ᱥᱮ? ᱵᱚᱞᱮ ᱚᱠᱟ ᱱᱚᱣᱟ ᱞᱟᱞ ᱦᱮᱢᱵᱨᱚᱢ ᱵᱟᱹᱨᱭᱟᱹᱛ ᱯᱟᱹᱭᱠᱟᱹ ᱠᱚ ᱛᱟᱦᱮᱸ ᱠᱟᱱᱟ, ᱛᱟᱦᱞᱮ ᱦᱟᱱᱟ ᱤᱭᱟᱹ ᱫᱚ ᱚᱱᱟ ᱯᱩᱞ ᱠᱚᱠᱚ ᱨᱟᱹᱯᱩᱫ ᱞᱮᱫ ᱛᱟᱦᱮᱸᱫ᱾ ᱟᱨ ᱯᱩᱞ ᱛᱮᱠᱚ ᱨᱟᱹᱯᱩᱫ ᱞᱮᱫ ᱛᱟᱦᱮᱸᱫ, ᱛᱟᱦᱞᱮ ᱚᱸᱰᱮ ᱛᱤᱱᱨᱮ ᱩᱱᱠᱩ ᱠᱚ ᱪᱟᱞᱟᱜ ᱠᱟᱱ ᱛᱟᱦᱮᱸᱫ, ᱠᱚ ᱪᱟᱞᱟᱣ ᱞᱮᱱᱟ ᱠᱚ, ᱛᱟᱦᱞᱮ ᱚᱸᱰᱮ ᱜᱮ ᱦᱟᱱᱟ ᱢᱤᱫᱴᱮᱡ ᱤᱭᱟᱹ ᱢᱟᱞᱩᱴᱤ ᱟᱲᱮ ᱨᱮ ᱮᱭᱟᱨᱯᱳᱨᱴ ᱢᱤᱫᱴᱮᱡ ᱦᱮᱱᱟᱜᱼᱟ᱾ ᱦᱮᱸ, ᱚᱱᱟ ᱮᱭᱟᱨᱯᱳᱨᱴ ᱨᱮ, ᱥᱚᱸᱰᱤᱪᱩᱢᱟ, ᱥᱚᱸᱰᱤᱪᱩᱢᱟ᱾ ᱚᱸᱰᱮ ᱜᱮ ᱩᱱᱠᱩ ᱵᱨᱤᱴᱤᱥ ᱥᱟᱦᱮᱵᱽ ᱫᱚᱠᱚ ᱜᱷᱳᱥᱚᱱᱟ ᱠᱮᱫᱟ, ᱵᱚᱞᱮ ᱞᱟᱞ ᱦᱮᱢᱵᱨᱚᱢ ᱵᱟᱹᱨᱭᱟᱹᱛ ᱯᱟᱹᱭᱠᱟᱹ ᱱᱩᱠᱩᱣᱟᱜ ᱡᱟᱦᱟᱸ ᱨᱮᱜᱮ ᱠᱚ ᱧᱟᱢ ᱯᱮ, ᱠᱚ ᱧᱟᱢᱚᱜ, ᱱᱩᱠᱩ ᱡᱮᱢᱚᱱ ᱥᱟᱵ᱾ ᱟᱨ ᱤᱱᱟᱢ ᱠᱚ ᱤᱭᱟᱹ ᱞᱮᱫᱟ, ᱢᱮᱱᱠᱷᱟᱱ ᱛᱤᱱᱟᱹᱜ ᱤᱱᱟᱢ ᱛᱟᱦᱮᱸ ᱠᱟᱱᱟ, ᱢᱮᱱᱠᱷᱟᱱ ᱚᱸᱰᱮ ᱠᱚ ᱜᱷᱳᱥᱚᱱᱟ ᱞᱮᱫᱟ ᱩᱱᱠᱩ ᱫᱚ᱾ ᱟᱫᱚ ᱮᱱᱮ ᱤᱱᱟᱹ ᱫᱷᱟᱹᱨᱤᱡ ᱜᱮ ᱱᱚᱰᱮ ᱫᱚ᱾ ᱟᱨ ᱟᱪᱪᱷᱟ, ᱚᱱᱟ ᱠᱚ ᱵᱤᱫᱟᱹᱞ ᱨᱮ ᱰᱟᱠ ᱚᱲᱟᱜ, ᱢᱮᱱᱫᱚ ᱯᱳᱥᱴ ᱚᱯᱷᱤᱥ, ᱦᱮᱸ, ᱯᱳᱥᱴ ᱚᱯᱷᱤᱥ, ᱱᱚᱣᱟ ᱠᱚᱦᱚᱸ ᱠᱚ ᱨᱟᱹᱯᱩᱫ ᱞᱮᱫᱟ᱾ ᱢᱮᱱᱠᱷᱟᱱ ᱮᱱᱛᱮᱫ ᱱᱤᱛ ᱢᱟ ᱚᱱᱟ ᱦᱚᱸ ᱵᱟᱹᱭ ᱵᱟᱹᱭᱛᱮ ᱧᱩᱛᱟᱹᱜ ᱠᱟᱱ ᱞᱮᱠᱟ ᱜᱮ ᱵᱩᱡᱷᱟᱹᱜ ᱠᱟᱱᱟ᱾ ᱦᱮᱸ, ᱦᱮᱸ, ᱦᱮᱸ᱾ ᱢᱮᱱᱠᱷᱟᱱ ᱵᱤᱥᱮᱥ ᱠᱟᱭᱛᱮ ᱚᱱᱟ ᱚᱠᱛᱮ ᱨᱮ ᱥᱮ ᱟᱢ ᱛᱤᱱᱨᱮ ᱦᱟᱨᱟ ᱡᱩᱣᱟᱹᱱ ᱮᱱᱟᱢ, ᱦᱮᱸ, ᱦᱮᱸ᱾ ᱟᱢᱟᱜ ᱵᱟᱰᱟᱭ ᱞᱮᱠᱟᱨᱮ ᱚᱠᱟ ᱠᱚᱨᱮ ᱩᱱ ᱡᱚᱠᱷᱟᱡ ᱰᱟᱠ ᱚᱲᱟᱜ ᱛᱟᱦᱮᱸ ᱠᱟᱱᱟ? ᱱᱤᱭᱟᱹ ᱰᱟᱠ ᱚᱲᱟᱜ ᱫᱚ, ᱦᱮᱸ, ᱰᱟᱠ ᱚᱲᱟᱜ ᱫᱚ ᱡᱮᱭᱥᱮ ᱟᱥᱟᱱᱢᱩᱱᱤ, ᱨᱚᱜᱷᱩᱱᱟᱛᱷᱯᱩᱨ, ᱤᱱᱟᱹ ᱠᱟᱛᱮ ᱥᱤᱠᱟᱨᱤᱯᱟᱲᱟ ᱨᱮ ᱛᱟᱦᱮᱸ ᱠᱟᱱᱟ᱾ ᱮᱭ ᱢᱤᱫᱴᱮᱡ ᱟᱥᱟᱱᱵᱟᱱᱤ ᱦᱮᱱᱟᱜᱼᱟ, ᱢᱤᱫᱴᱮᱡ ᱱᱤᱛ ᱦᱚᱸ ᱦᱮᱱᱟᱜ ᱜᱮᱭᱟ, ᱨᱚᱜᱷᱩᱱᱟᱛᱷᱯᱩᱨ ᱱᱤᱛ ᱦᱚᱸ ᱦᱮᱱᱟᱜ ᱜᱮᱭᱟ, ᱟᱨ ᱥᱤᱠᱟᱨᱤᱯᱟᱲᱟ᱾ ᱰᱟᱠ ᱚᱲᱟᱜ ᱫᱚ ᱟᱹᱰᱤ ᱠᱚᱢ ᱜᱮ ᱛᱟᱦᱮᱸ ᱠᱟᱱᱟ ᱩᱱ ᱡᱚᱠᱷᱮᱡ ᱫᱚ᱾ ᱟᱫᱚ ᱚᱱᱟ ᱠᱚᱫᱚ ᱵᱟᱠᱚ ᱤᱭᱟᱹ ᱞᱮᱫᱟ᱾ ᱡᱮᱭᱥᱮ ᱚᱸᱰᱮ ᱟᱥᱟᱱᱵᱟᱱᱤ ᱨᱮᱱᱟᱜ ᱫᱚ ᱤᱧ ᱵᱟᱲᱟᱭᱟ ᱵᱚᱞᱮ ᱵᱟᱠᱚ ᱡᱮᱨᱮᱫ ᱟᱜ ᱛᱟᱦᱮᱸᱫ ᱚᱸᱰᱮ ᱫᱚ, ᱡᱟᱦᱟᱸ ᱠᱚᱨᱮ ᱠᱚ ᱢᱮᱱᱠᱷᱟᱱ ᱫᱚ ᱡᱮᱨᱮᱫ ᱠᱟᱜ ᱜᱮᱭᱟ᱾ ᱛᱟᱦᱞᱮ ᱱᱚᱰᱮ ᱵᱩᱡᱷᱟᱹᱜ ᱠᱟᱱᱟ, ᱵᱤᱥᱮᱥ ᱠᱟᱭᱛᱮ ᱱᱚᱣᱟ ᱥᱤᱠᱟᱨᱤᱯᱟᱲᱟ ᱨᱮᱭᱟᱜ ᱡᱟᱦᱟᱸᱴᱟᱜ ᱛᱟᱦᱮᱸ ᱠᱟᱱᱟ, ᱱᱚᱣᱟ ᱫᱚ ᱯᱟᱥᱮᱡ ᱠᱚ ᱡᱮᱨᱮᱫ ᱞᱮᱫᱟ ᱥᱮ? ᱦᱮᱸ, ᱡᱮᱨᱮᱫ, ᱦᱮᱸ, ᱯᱟᱥᱮᱡ ᱠᱚ ᱡᱮᱨᱮᱫ ᱠᱟᱜ ᱜᱮᱭᱟ, ᱢᱮᱱᱠᱷᱟᱱ ᱱᱚᱣᱟ ᱨᱮᱱᱟᱜ ᱠᱷᱳᱡᱽ ᱵᱟᱹᱧ ᱦᱟᱛᱟᱣ ᱠᱟᱫᱟ᱾ ᱞᱟᱦᱟ ᱠᱚ ᱱᱚᱣᱟ ᱦᱚᱸᱠᱚ ᱢᱮᱱ ᱵᱟᱲᱟᱭᱮᱫ ᱛᱟᱦᱮᱸᱫ ᱡᱮᱨᱮᱫ, ᱡᱮᱨᱮᱫ᱾ ᱟᱫᱚ ᱚᱱᱮ ᱛᱚ ᱱᱮᱜᱼᱮ ᱱᱤᱭᱟᱹ ᱫᱷᱟᱹᱨᱤᱡ ᱜᱮ᱾ ᱟᱨ ᱡᱚᱛᱚ ᱫᱚ ᱛᱤᱱᱟᱹᱜ ᱰᱮᱵᱷᱞᱚᱯᱢᱮᱱᱴ ᱱᱚᱰᱮ, ᱯᱟᱱ ᱵᱤᱡᱽᱞᱤ ᱦᱳ, ᱤᱱᱟᱹ ᱠᱟᱛᱮ ᱱᱚᱣᱟ ᱨᱳᱰ ᱦᱳ, ᱟᱨ ᱤᱭᱟᱹ ᱠᱚ, ᱛᱤᱱᱟᱹᱜ ᱫᱚ ᱰᱮᱵᱷᱞᱚᱯᱢᱮᱱᱴ ᱨᱮᱱᱟᱜ ᱚᱠᱟ ᱠᱟᱹᱢᱤ ᱦᱩᱭᱩᱜ ᱠᱟᱱᱟ, ᱡᱚᱛᱚ ᱫᱚ ᱞᱟᱞ ᱦᱮᱢᱵᱨᱚᱢᱟᱜ ᱟᱹᱭᱩᱨ ᱛᱮᱜᱮ ᱱᱩᱭ ᱡᱚᱣᱟᱦᱚᱨᱞᱟᱞ ᱱᱮᱦᱨᱩ ᱫᱚ ᱮᱢ ᱦᱚᱴᱚ ᱠᱟᱣᱫᱮᱭᱟ᱾ ᱟᱨ ᱥᱟᱹᱨᱤᱭᱟᱜ ᱛᱮ ᱢᱤᱫᱴᱮᱱ ᱜᱟᱛᱮ ᱞᱮᱠᱟ ᱠᱤᱱ ᱛᱟᱦᱮᱸ ᱠᱟᱱᱟ, ᱜᱟᱛᱮ ᱞᱮᱠᱟ᱾ ᱵᱟᱥ᱾ ᱟᱸᱡᱚᱢ ᱠᱮᱫᱟ ᱵᱚᱱ ᱨᱟᱡᱟ ᱢᱟᱨᱟᱱᱰᱤ ᱴᱷᱮᱡ ᱠᱷᱚᱡ ᱡᱟ ᱩᱰᱤᱡ ᱱᱟᱜᱟᱢ ᱨᱮᱭᱟᱜ ᱠᱟᱛᱷᱟ, ᱵᱤᱥᱮᱥ ᱠᱟᱭᱛᱮ ᱱᱚᱰᱮ ᱯᱟᱹᱭᱠᱟᱹ ᱢᱩᱨᱢᱩᱣᱟᱜ ᱱᱟᱜᱟᱢ ᱥᱟᱵ ᱨᱟᱠᱟᱵ ᱨᱮᱭᱟᱜ ᱠᱟᱛᱷᱟ᱾ ᱢᱮᱱᱠᱷᱟᱱ ᱱᱚᱰᱮ ᱮᱠᱮᱱ ᱯᱟᱹᱭᱠᱟᱹ ᱢᱩᱨᱢᱩ ᱫᱚ ᱵᱟᱝ, ᱱᱤᱭᱟᱹ ᱟᱥᱯᱟᱥ ᱨᱮ ᱟᱨᱦᱚᱸ ᱱᱚᱝᱠᱟᱱ ᱵᱟᱨᱭᱟ ᱟᱹᱭᱩᱨ ᱠᱤᱱ ᱛᱟᱦᱮᱸ ᱠᱟᱱᱟ, ᱞᱟᱞ ᱦᱮᱢᱵᱨᱚᱢ ᱟᱨ ᱦᱟᱹᱨᱭᱟᱹᱲ ᱦᱮᱢᱵᱨᱚᱢ, ᱩᱱᱠᱤᱱ ᱫᱚ ᱵᱚᱭᱦᱟ ᱠᱤᱱ ᱛᱟᱦᱮᱸ ᱠᱟᱱᱟ᱾ ᱱᱩᱠᱤᱱᱟᱜ ᱠᱟᱛᱷᱟ ᱦᱚᱸ ᱥᱟᱵ ᱨᱟᱠᱟᱵ ᱮᱱᱟ᱾ ᱥᱟᱶ ᱥᱚᱸᱜᱮᱛᱮ ᱱᱚᱰᱮ 1855-56 ᱨᱮ ᱡᱟᱦᱟᱸ ᱠᱚ ᱦᱩᱞᱜᱟᱹᱨᱤᱭᱟᱹ ᱠᱚ ᱛᱟᱦᱮᱸ ᱠᱟᱱᱟ, ᱱᱚᱣᱟ ᱦᱚᱸ ᱱᱟᱥᱮᱭᱟᱜ ᱡᱚᱴᱮᱫ ᱛᱤᱭᱟᱹᱜ ᱮᱱᱟ᱾ ᱥᱟᱹᱨᱤᱜᱮ ᱟᱹᱰᱤ ᱫᱩᱠ ᱨᱮᱭᱟᱜ ᱠᱟᱛᱷᱟ᱾ ᱟᱵᱚᱣᱟᱜ, ᱵᱤᱥᱮᱥ ᱠᱟᱭᱛᱮ ᱟᱵᱚᱨᱮᱱ ᱦᱩᱞᱜᱟᱹᱨᱤᱭᱟᱹ ᱠᱚ ᱡᱟᱦᱟᱸ ᱛᱤᱱᱟᱹᱜ ᱜᱮ ᱦᱩᱞ ᱦᱩᱭ ᱟᱠᱟᱱ ᱵᱷᱟᱨᱚᱛ ᱥᱟᱹᱫᱷᱤᱱ ᱞᱟᱹᱲᱦᱟᱹᱭ ᱦᱟᱹᱵᱤᱡ ᱛᱮ, ᱱᱟᱜᱟᱢ ᱥᱟᱠᱟᱢ ᱨᱮ ᱟᱹᱰᱤ ᱠᱚᱢ ᱜᱮᱭᱟ᱾ ᱡᱟᱦᱟᱸ ᱠᱚ ᱢᱮᱱᱟᱜᱼᱟ, ᱱᱚᱣᱟ ᱦᱚᱸ ᱡᱟᱦᱟᱸᱭ ᱠᱚ ᱚᱱᱚᱞᱤᱭᱟᱹ ᱠᱚ ᱚᱞ ᱨᱟᱠᱟᱵ ᱟᱠᱟᱫᱟ, ᱱᱚᱣᱟ ᱠᱚ ᱯᱩᱛᱷᱤ ᱦᱚᱸ ᱟᱹᱰᱤ ᱢᱩᱥᱠᱤᱞ ᱛᱮ ᱧᱟᱢᱚᱜ ᱠᱟᱱᱟ᱾ ᱡᱮᱞᱮᱠᱟ ᱯᱟᱹᱦᱤᱞ ᱡᱟᱦᱟᱸᱭ ᱠᱚ ᱪᱷᱟᱯᱟ ᱵᱟᱲᱟ ᱞᱮᱫᱟ, ᱱᱩᱠᱩ ᱠᱚᱣᱟᱜ ᱯᱩᱛᱷᱤ ᱢᱟ ᱮᱠᱟᱞ ᱛᱮᱜᱮ ᱵᱟᱝ ᱧᱟᱯᱟᱢ ᱠᱟᱱᱟ᱾ ᱟᱨ ᱱᱚᱣᱟ ᱞᱟᱹᱜᱤᱫ ᱛᱮ ᱱᱤᱛᱚᱜ ᱱᱟᱣᱟ ᱠᱟᱨᱛᱮ ᱟᱨᱦᱚᱸ ᱞᱟᱦᱟ ᱦᱤᱡᱩᱜ ᱦᱩᱭᱩᱜ ᱛᱟᱵᱚᱱᱟ᱾ ᱟᱵᱚᱨᱮᱱ ᱵᱤᱥᱮᱥ ᱠᱟᱭᱛᱮ ᱦᱟᱨᱟ ᱡᱩᱣᱟᱹᱱᱚᱜ ᱠᱟᱱ ᱠᱷᱟᱱ ᱩᱱᱠᱩ ᱞᱟᱦᱟ ᱦᱤᱡᱩᱜ ᱛᱟᱵᱚᱱ ᱯᱮ ᱟᱨ ᱱᱚᱝᱠᱟᱱᱟᱜ ᱠᱟᱹᱢᱤ ᱨᱮ ᱜᱚᱲᱚᱜ ᱛᱟᱵᱚᱱ ᱯᱮ᱾ ᱪᱮᱫᱟᱜ ᱥᱮ ᱟᱵᱚᱣᱟᱜ ᱤᱛᱤᱦᱟᱥ ᱨᱮᱭᱟᱜ ᱠᱟᱛᱷᱟ ᱡᱩᱫᱤ ᱟᱵᱚ ᱵᱟᱵᱚᱱ ᱵᱟᱰᱟᱭ ᱫᱟᱲᱮᱭᱟᱜᱼᱟ, ᱞᱟᱦᱟ ᱥᱮᱫ ᱪᱟᱞᱟᱜ ᱰᱟᱦᱟᱨ ᱫᱚ ᱠᱷᱟᱴᱚ ᱜᱮᱭᱟ᱾ ᱮᱴᱟᱜ ᱠᱚᱫᱚ ᱟᱵᱚ ᱠᱷᱚᱱ ᱠᱚ ᱞᱟᱦᱟᱜ ᱠᱟᱱᱟ, ᱢᱚᱛᱞᱚᱵ ᱩᱱᱠᱩᱣᱟᱜ ᱤᱛᱤᱦᱟᱥ ᱨᱮᱭᱟᱜ ᱠᱟᱛᱷᱟ ᱫᱚ ᱟᱹᱰᱤ ᱯᱩᱥᱴᱟᱹᱣ ᱛᱮ ᱥᱟᱵ ᱨᱟᱠᱟᱵ ᱢᱮᱱᱟᱜᱼᱟ᱾ ᱢᱮᱱᱠᱷᱟᱱ ᱟᱵᱚ ᱵᱤᱥᱮᱥ ᱠᱟᱭᱛᱮ ᱥᱟᱱᱛᱷᱟᱞᱮᱢ ᱢᱮᱱ ᱟᱨ ᱥᱮ ᱟᱹᱫᱤᱵᱟᱹᱥᱤᱢ ᱢᱮᱱ, ᱟᱵᱚ ᱠᱚᱣᱟᱜ ᱤᱛᱤᱦᱟᱥ ᱫᱚ ᱥᱟᱹᱨᱤᱜᱮ ᱮᱠᱟᱞᱛᱮ ᱮᱱᱟᱝ ᱠᱷᱚᱱ ᱜᱮ ᱛᱚᱯᱟᱭ ᱨᱮᱭᱟᱜ ᱠᱚ ᱠᱩᱨᱩᱢᱩᱴᱩ ᱟᱠᱟᱫᱟ ᱥᱮ ᱪᱟᱵᱟᱭ ᱨᱮᱭᱟᱜ ᱠᱚ ᱠᱩᱨᱩᱢᱩᱴᱩ ᱟᱠᱟᱫᱟ᱾ ᱟᱨ ᱱᱤᱛ ᱦᱚᱸ ᱤᱱᱟᱹ ᱦᱟᱞ ᱨᱮᱜᱮ ᱟᱵᱚ ᱦᱮᱱᱟᱜ ᱵᱚᱱᱟ᱾ ᱮᱸᱰᱮᱠᱷᱟᱱ ᱫᱮᱞᱟ ᱵᱚᱱ ᱱᱚᱝᱠᱟᱱᱟᱜ ᱱᱟᱜᱟᱢ ᱨᱮᱭᱟᱜ ᱠᱟᱛᱷᱟ ᱟᱨᱦᱚᱸ ᱡᱟᱦᱟᱸᱭ ᱯᱮ ᱵᱟᱰᱟᱭ ᱠᱷᱟᱱ, ᱵᱤᱥᱮᱥ ᱠᱟᱭᱛᱮ ᱯᱟᱹᱭᱠᱟᱹ ᱢᱩᱨᱢᱩ, ᱞᱟᱞ ᱦᱮᱢᱵᱨᱚᱢ ᱟᱨ ᱵᱟᱹᱨᱭᱟᱹᱲ ᱦᱮᱢᱵᱨᱚᱢ, ᱟᱨᱦᱚᱸ ᱱᱚᱰᱮ ᱟᱨᱦᱚᱸ ᱢᱮᱱᱟᱜ ᱠᱚᱣᱟ ᱟᱹᱰᱤ ᱟᱭᱢᱟ ᱦᱚᱲ ᱜᱮ᱾ ᱢᱮᱱᱠᱷᱟᱱ ᱟᱹᱭᱩᱨ ᱠᱚ ᱞᱮᱠᱟᱛᱮ ᱱᱩᱠᱩ ᱯᱮ ᱦᱚᱲ ᱠᱚ ᱛᱟᱦᱮᱸ ᱠᱟᱱ, ᱱᱩᱠᱩ ᱠᱚᱣᱟᱜ ᱥᱟᱶ ᱥᱚᱸᱜᱮ ᱛᱮ ᱟᱨᱦᱚᱸ ᱡᱟᱦᱟᱸᱭ ᱠᱚ ᱢᱮᱱᱟᱜ ᱠᱚ, ᱱᱩᱠᱩ ᱠᱚᱣᱟᱜ ᱱᱟᱜᱟᱢ ᱯᱮ ᱵᱟᱲᱟᱭ ᱠᱷᱟᱱ ᱡᱟᱹᱨᱩᱲ ᱜᱮ ᱤᱧ ᱥᱚᱸᱜᱮ ᱜᱟᱞᱢᱟᱨᱟᱣ ᱛᱟᱵᱚᱱ ᱯᱮ᱾ ᱡᱟᱦᱟᱸᱭ ᱠᱚ ᱯᱷᱮᱥᱵᱩᱠ ᱠᱷᱚᱱ ᱯᱮ ᱧᱮᱞᱮᱫ ᱠᱟᱱᱟ, ᱯᱷᱮᱥᱵᱩᱠ ᱨᱮ ᱤᱧᱟᱹᱜ ᱱᱚᱢᱵᱚᱨ ᱮᱢ ᱢᱮᱱᱟᱜᱼᱟ᱾ ᱤᱭᱩᱴᱤᱭᱩᱵ ᱠᱷᱚᱱ ᱯᱮ ᱧᱮᱞᱮᱫ ᱠᱟᱱ ᱠᱷᱟᱱ ᱤᱭᱩᱴᱤᱭᱩᱵ ᱨᱮᱦᱚᱸ ᱤᱧᱟᱹᱜ ᱱᱚᱢᱵᱚᱨ ᱢᱮᱱᱟᱜᱼᱟ᱾ ᱟᱨ ᱞᱟᱹᱭ ᱦᱚᱸᱧ ᱞᱟᱹᱭᱮᱫ ᱠᱟᱱᱟ, 9091727075, ᱱᱚᱣᱟ ᱱᱚᱢᱵᱚᱨ ᱨᱮ ᱵᱮᱜᱚᱨ ᱫᱤᱜᱽᱫᱷᱟᱹ ᱛᱮᱯᱮ ᱯᱷᱳᱱ ᱫᱟᱲᱮᱭᱟᱜᱼᱟ᱾ ᱟᱨ ᱱᱚᱝᱠᱟᱱᱟᱜ ᱠᱟᱛᱷᱟ ᱥᱟᱵ ᱨᱟᱠᱟᱵ ᱞᱟᱹᱜᱤᱫ ᱜᱚᱲᱚ ᱟᱹᱧ ᱛᱟᱵᱚᱱ ᱯᱮ᱾ ᱢᱟ ᱮᱸᱰᱮᱠᱷᱟᱱ ᱥᱟᱱᱟᱢ ᱠᱚᱜᱮ ᱡᱚᱦᱟᱨ ᱟᱨ ᱟᱭᱢᱟ ᱥᱟᱨᱦᱟᱣ᱾ ᱢᱟ ᱟᱭᱢᱟ ᱥᱟᱨᱦᱟᱣ᱾ ᱡᱚᱦᱟᱨ᱾